ᱥᱟᱶᱛᱮ ᱟᱵᱮᱱ ᱦᱚᱸ ᱪᱮᱥᱴᱟᱭᱟ, ᱡᱮᱦᱮᱛᱩ ᱢᱤᱫᱴᱮᱱ ᱠᱚᱱᱴᱨᱳᱵᱷᱟᱨᱥᱤ ᱯᱚᱭᱮᱱᱴ ᱠᱟᱱᱟ ᱠᱚ, ᱡᱟᱦᱟᱸ ᱫᱚ ᱠᱟᱨᱩᱴᱷᱟ ᱥᱚᱨᱮᱱ, ᱱᱩᱠᱩ ᱫᱚ ᱪᱮᱫ ᱞᱮᱠᱟᱱ ᱠᱟᱹᱢᱤ ᱠᱚ ᱠᱟᱹᱢᱤ ᱫᱟᱲᱮᱭᱟᱜᱼᱟ᱾ ᱠᱟᱨᱩᱴᱷᱟ ᱥᱚᱨᱮᱱ ᱥᱟᱞᱟᱜ ᱧᱟᱯᱟᱢᱟ ᱥᱟᱶᱛᱟ ᱮᱵᱷᱮᱱ, ᱱᱚᱣᱟ ᱱᱚᱰᱮᱭ ᱞᱟᱹᱭ ᱥᱟᱸᱜᱮ ᱠᱟᱜ ᱠᱟᱱᱟ᱾ ᱟᱪᱪᱷᱟ ᱜᱚᱢᱠᱮ, ᱴᱷᱤᱠ ᱜᱮᱭᱟ, ᱢᱟ ᱚᱱᱟ ᱛᱟᱭᱱᱚᱢ ᱡᱟᱦᱟᱸ ᱤᱧ ᱠᱟᱹᱢᱤ ᱨᱤᱧ ᱦᱤᱡᱩᱜ ᱠᱟᱱᱟ, ᱡᱟᱦᱟᱸ ᱱᱚᱣᱟ ᱟᱯᱮ ᱦᱟᱸᱜ ᱱᱚᱣᱟ ᱫᱩᱲᱩᱵ ᱫᱩᱯᱲᱩᱵ ᱛᱤᱱᱟᱹᱜ ᱛᱮᱠᱷᱟ ᱨᱮᱯᱮ ᱫᱩᱲᱩᱵ ᱞᱮᱱᱟ ᱵᱟᱨᱚ ᱠᱷᱟᱱᱤ ᱞᱟᱹᱜᱤᱫ, ᱟᱨ ᱛᱤᱱᱟᱹᱜ ᱛᱮᱠᱷᱟ ᱨᱮᱯᱮ ᱫᱩᱲᱩᱵ ᱞᱮᱱᱟ ᱱᱩᱠᱤᱱ ᱠᱩᱲᱤ ᱟᱯᱟᱛ ᱠᱚᱲᱟ ᱟᱯᱟᱛ ᱨᱮᱱᱟᱜ ᱱᱚᱣᱟ ᱥᱚᱢᱚᱥᱥᱟ ᱞᱟᱹᱜᱤᱫ? ᱟᱞᱮ ᱫᱚ ᱡᱟᱦᱟᱸ ᱯᱟᱨᱜᱟᱱᱟ ᱵᱟᱵᱟ ᱞᱟᱹᱭ ᱛᱮᱞᱮ ᱫᱩᱲᱩᱵ ᱞᱮᱱᱟ, ᱚᱱᱟ ᱫᱚ ᱯᱩᱱ ᱛᱮᱠᱷᱟ ᱨᱮ ᱫᱩᱲᱩᱵ ᱦᱩᱭ ᱞᱮᱱᱟ᱾ ᱯᱩᱱ ᱛᱮᱠᱷᱟ ᱨᱮ ᱯᱩᱱ ᱫᱷᱟᱣ ᱜᱮ ᱯᱟᱨᱜᱟᱱᱟ ᱵᱟᱵᱟ ᱪᱤᱴᱷᱤ ᱦᱩᱭ ᱞᱮᱱᱟ᱾ ᱵᱟᱨ ᱫᱷᱟᱣ ᱟᱞᱮᱭᱟᱜ ᱪᱤᱴᱷᱤ ᱨᱤᱥᱤᱵᱷ ᱞᱮᱫᱟ, ᱛᱮᱥᱟᱨ ᱪᱤᱴᱷᱤ ᱫᱚ ᱵᱟᱭ ᱨᱤᱥᱤᱵᱷ ᱞᱮᱫᱟ᱾ ᱯᱩᱱ ᱛᱮᱠᱷᱟ ᱨᱮᱱᱟᱜ ᱪᱤᱴᱷᱤ ᱦᱚᱸ ᱵᱟᱝ ᱮ ᱨᱤᱥᱤᱵᱷ ᱞᱮᱫᱟ᱾ ᱯᱟᱨᱜᱟᱱᱟ ᱵᱟᱵᱟ ᱞᱟᱹᱭᱛᱮ, ᱟᱞᱮ ᱢᱟᱨᱮ ᱯᱟᱨᱜᱟᱱᱟ ᱵᱟᱹᱣᱨᱤ ᱫᱟᱥ ᱢᱟᱱᱰᱤ ᱞᱟᱹᱭᱛᱮ ᱯᱩᱱ ᱛᱮᱠᱷᱟ ᱨᱮᱞᱮ ᱫᱩᱲᱩᱵ ᱞᱮᱱᱟ᱾ ᱟᱨ ᱡᱟᱦᱟᱸ ᱵᱩᱰᱷᱤᱰᱤ ᱟᱹᱛᱩ ᱦᱚᱲᱟᱜ ᱠᱟᱹᱢᱤ ᱦᱚᱨᱟ ᱞᱟᱹᱭ ᱛᱮᱫᱚ ᱟᱞᱮᱭᱟᱜ ᱞᱟᱹᱲᱦᱟᱹᱭ ᱫᱚ ᱚᱸᱰᱮ ᱠᱷᱚᱱ ᱜᱮ ᱮᱦᱚᱵ, ᱡᱟᱛᱮ ᱡᱟᱹᱛᱤ ᱡᱟᱹᱛᱤ ᱫᱚ ᱵᱟᱵᱚᱱ, ᱢᱤᱫ ᱯᱟᱹᱨᱤᱥ ᱨᱮᱱ ᱦᱚᱲ ᱫᱚ ᱡᱩᱨᱤ ᱡᱚᱛᱟ ᱢᱮᱱᱛᱮ ᱵᱟᱝ ᱥᱟᱵ ᱨᱟᱠᱟᱵ ᱜᱟᱱᱚᱜᱼᱟ᱾ ᱚᱱᱟ ᱞᱟᱹᱭᱛᱮ ᱱᱚᱣᱟ ᱚᱴᱠᱟ ᱯᱚᱨᱮ ᱵᱩᱰᱷᱤᱰᱤ ᱨᱮᱭᱟᱜ ᱥᱚᱢᱚᱥᱥᱟ ᱥᱚᱢᱟᱫᱷᱟᱱ ᱞᱟᱹᱭᱛᱮ ᱡᱚᱠᱷᱚᱱ ᱠᱩᱲᱤ ᱜᱤᱫᱟᱹᱨ ᱟᱯᱟᱛ ᱟᱞᱮ ᱴᱷᱮᱡ ᱮ ᱥᱟᱨᱮᱱᱰᱟᱨ ᱮᱱᱟ, ᱵᱩᱰᱷᱤᱰᱤ ᱟᱹᱛᱩ ᱢᱟᱹᱡᱷᱤ ᱵᱟᱵᱟ ᱟᱞᱮ ᱴᱷᱮᱡ ᱮ ᱥᱟᱨᱮᱱᱰᱟᱨ ᱮᱱᱟ, ᱚᱱᱟ ᱞᱟᱹᱭᱛᱮ ᱟᱞᱮ ᱱᱚᱰᱮ ᱠᱟᱴᱟᱰᱤ ᱦᱟᱴ ᱛᱚᱞᱟ ᱨᱮ ᱢᱤᱫ ᱫᱷᱟᱣ ᱞᱮ ᱫᱩᱲᱩᱵ ᱮᱱᱟ᱾ ᱚᱸᱰᱮ ᱟᱡ ᱰᱮᱴ ᱞᱮ ᱠᱷᱚᱡᱽ ᱠᱮᱫᱮᱭᱟ ᱟᱨ 25 ᱵᱟᱹᱭᱥᱟᱹᱠᱷ ᱨᱮ ᱟᱭᱟᱜ ᱚᱱᱟ ᱵᱩᱰᱷᱤᱰᱤ ᱟᱹᱛᱩ ᱨᱮ ᱥᱮᱱ ᱠᱟᱛᱮ ᱞᱮ ᱥᱟᱞᱟ ᱥᱟᱯᱷᱟ ᱟᱠᱟᱫᱮᱭᱟ, ᱢᱟᱱᱮ ᱵᱟᱨ ᱛᱮᱠᱷᱟ᱾ ᱟᱸᱡᱚᱢ ᱥᱟᱸᱜᱮᱭᱮᱫᱼᱟ ᱵᱚᱱ ᱥᱟᱱᱟᱢ ᱫᱤᱥᱚᱢ ᱦᱚᱲ ᱠᱚ᱾ ᱟᱪᱪᱷᱟ ᱜᱚᱢᱠᱮ, ᱱᱚᱰᱮ ᱦᱟᱸᱜ ᱡᱟᱦᱟᱸ ᱞᱮᱠᱟ ᱥᱳᱥᱟᱞ ᱢᱤᱰᱤᱭᱟ ᱨᱮ ᱧᱮᱞᱚᱜ ᱠᱟᱱᱟ ᱡᱮ ᱵᱟᱝᱢᱟ ᱠᱩᱲᱤ ᱟᱯᱟᱛ ᱠᱷᱟᱱ ᱥᱮ ᱠᱩᱲᱤ ᱟᱯᱟᱛ ᱡᱟᱦᱟᱸᱭ ᱠᱟᱱᱟ ᱩᱱᱤᱭᱟᱜ ᱜᱷᱟᱨᱚᱸᱡᱽ ᱫᱚ ᱦᱟᱸᱜ ᱯᱮ ᱥᱟᱯᱷᱟ ᱠᱮᱫ ᱛᱟᱭᱟ, ᱢᱮᱱᱠᱷᱟᱱ ᱠᱚᱲᱟ ᱟᱯᱟᱛᱟᱜ ᱡᱟᱦᱟᱸ ᱜᱷᱟᱨᱚᱸᱡᱽ ᱠᱟᱱ ᱛᱟᱭᱟ ᱱᱚᱣᱟ ᱫᱚ ᱪᱮᱫᱟᱜ ᱱᱤᱢ ᱰᱷᱟᱹᱨᱣᱟᱹᱜ ᱵᱤᱫ ᱠᱟᱛᱮᱫ ᱱᱩᱭ ᱫᱚ ᱥᱟᱶᱛᱟ ᱠᱷᱚᱱᱟᱜ ᱪᱷᱩᱰᱟᱹᱨ ᱨᱮ ᱢᱮᱱᱟᱭᱟ? ᱚᱵᱚᱥᱥᱚ ᱥᱟᱶᱛᱟ ᱫᱚ ᱛᱤᱥ ᱦᱚᱸ ᱚᱠᱚᱭ ᱜᱮ ᱵᱟᱭ ᱥᱟᱵ ᱨᱟᱠᱟᱵ ᱠᱚᱣᱟ ᱚᱱᱠᱟᱱᱟᱜ ᱠᱟᱛᱷᱟ ᱫᱚ ᱵᱟᱝ ᱠᱟᱱᱟ᱾ ᱚᱱᱟ ᱠᱟᱛᱷᱟ ᱫᱚ ᱮᱦᱚᱵ ᱨᱮ ᱟᱞᱮ ᱡᱚᱠᱷᱚᱱ ᱵᱩᱰᱷᱤᱰᱤ ᱟᱹᱛᱩ ᱨᱮ 2023 ᱨᱮᱞᱮ ᱵᱤᱪᱟᱹᱨ, ᱩᱱ ᱨᱮᱦᱚᱸ ᱥᱟᱯᱷᱟ ᱥᱟᱺᱦᱤᱡ ᱞᱮ ᱢᱮᱱ ᱞᱮᱫᱟ ᱡᱮ ᱜᱟᱨᱡᱮᱱ ᱡᱩᱫᱤ ᱥᱚᱢᱟᱡᱽ ᱠᱤᱱ ᱠᱷᱚᱡᱟ, ᱥᱚᱢᱟᱡᱽ ᱠᱤᱱ ᱧᱟᱢᱟ, ᱢᱮᱱᱠᱷᱟᱱ ᱡᱟᱦᱟᱸᱭ ᱠᱤᱱ ᱠᱟᱹᱭ ᱟᱠᱟᱫ, ᱡᱟᱦᱟᱸᱭ ᱫᱚ ᱯᱟᱹᱨᱤᱥ ᱯᱟᱹᱨᱤᱥ ᱠᱤᱱ ᱡᱩᱨᱤ ᱡᱚᱛᱟ ᱟᱠᱟᱱᱟ, ᱩᱱᱠᱤᱱ ᱞᱟᱹᱜᱤᱫ ᱫᱚ ᱴᱷᱟᱶ ᱵᱟᱹᱱᱩᱜᱼᱟ᱾ ᱩᱱᱠᱤᱱ ᱵᱟᱫ ᱠᱟᱛᱮ ᱟᱵᱮᱱ ᱡᱩᱫᱤ ᱥᱚᱢᱟᱡᱽ ᱨᱮᱵᱮᱱ ᱨᱟᱜ ᱨᱚᱲᱟ, ᱟᱵᱮᱱ ᱞᱟᱹᱜᱤᱫ ᱫᱚ ᱱᱤᱦᱟᱹᱛ ᱥᱚᱢᱟᱡᱟᱜ ᱠᱚᱲᱟᱢ ᱚᱥᱟᱨ ᱠᱟᱛᱮ ᱟᱵᱮᱱ ᱟᱛᱟᱝ ᱫᱟᱨᱟᱢ ᱞᱟᱹᱜᱤᱫ ᱫᱚ ᱨᱮᱵᱮᱱ ᱜᱮ ᱦᱮᱱᱟᱭᱟ᱾ ᱢᱮᱱᱠᱷᱟᱱ ᱠᱩᱲᱤ ᱜᱤᱫᱟᱹᱨ ᱟᱯᱟᱛ ᱫᱚ ᱟᱞᱮ ᱯᱟᱨᱜᱟᱱᱟ ᱴᱷᱮᱡ ᱮ ᱨᱟᱜ ᱨᱚᱲ ᱠᱮᱫᱟ, ᱵᱩᱰᱷᱤᱰᱤ ᱟᱹᱛᱩ ᱢᱟᱹᱡᱷᱤ ᱵᱟᱵᱟ ᱴᱷᱮᱡ ᱮ ᱨᱟᱜ ᱨᱚᱲ ᱠᱮᱫᱟ, ᱢᱮᱱᱠᱷᱟᱱ ᱠᱚᱲᱟ ᱜᱤᱫᱟᱹᱨ ᱫᱚ ᱱᱤᱛ ᱦᱟᱹᱵᱤᱡ ᱛᱮ ᱟᱞᱮ ᱥᱚᱸᱜᱮ ᱪᱮᱞᱮᱧᱡᱽ ᱜᱮ ᱪᱮᱞᱮᱧᱡᱽ ᱠᱮᱫᱟ᱾ ᱪᱮᱫᱟᱜ ᱥᱮ ᱟᱞᱮ ᱡᱚᱠᱷᱚᱱ ᱱᱚᱣᱟ ᱱᱚᱣᱟ ᱠᱟᱹᱢᱤ ᱦᱚᱨᱟ ᱞᱮ ᱮᱦᱚᱵ ᱞᱮᱫᱟ, ᱩᱱᱨᱮ ᱜᱟᱹᱰᱤ ᱜᱟᱹᱰᱤ ᱞᱟᱹᱭᱛᱮ ᱡᱚᱠᱷᱚᱱ ᱜᱚᱴᱟᱭ ᱟᱹᱛᱩ ᱞᱮ ᱫᱟᱬᱟᱱ ᱠᱟᱱ ᱛᱟᱦᱮᱸᱫ, ᱩᱱᱨᱮ ᱩᱱᱤ ᱠᱚᱲᱟ ᱜᱤᱫᱟᱹᱨ ᱜᱮ ᱟᱞᱮ ᱜᱟᱹᱰᱤ ᱚᱴᱠᱟ ᱠᱟᱛᱮ ᱪᱮᱞᱮᱧᱡᱽ ᱥᱟᱺᱦᱤᱡ ᱮ ᱢᱮᱛᱟᱜ ᱞᱮ ᱛᱟᱦᱮᱸᱫ ᱡᱮ, "ᱟᱯᱮ ᱤᱧᱟᱹᱜ ᱪᱮᱫ ᱯᱮ ᱪᱤᱠᱟᱹᱭ ᱛᱤᱧᱟ? ᱤᱧᱟᱹᱜ ᱢᱟᱨᱮ ᱯᱟᱨᱜᱟᱱᱟ ᱡᱚᱛᱚᱭ ᱥᱟᱞᱟ ᱥᱟᱯᱷᱟ ᱠᱟᱹᱛᱤᱧᱟ, ᱤᱧ ᱢᱟᱨᱮ ᱯᱟᱨᱜᱟᱱᱟ ᱥᱟᱱᱟᱢ ᱠᱟᱹᱢᱤ ᱦᱚᱨᱟ ᱥᱟᱯᱷᱟ ᱨᱮᱭᱟᱜ ᱰᱮᱴ ᱦᱚᱸᱭ ᱮᱢ ᱟᱠᱟᱫᱤᱧᱟ, ᱟᱯᱮ ᱪᱮᱫ ᱯᱮ ᱪᱤᱠᱟᱹᱭ ᱛᱤᱧᱟ?" ᱩᱱᱨᱮ ᱩᱱᱤ ᱠᱚᱲᱟ ᱜᱤᱫᱟᱹᱨ ᱞᱮ ᱢᱮᱛᱟ ᱦᱟᱫᱮᱭᱟ ᱡᱮ, "ᱟᱞᱮ ᱫᱚ ᱟᱢ ᱢᱮᱢᱮᱱ ᱫᱚ ᱵᱟᱞᱮ ᱦᱮᱡ ᱟᱠᱟᱱᱟ, ᱟᱞᱮ ᱫᱚ ᱱᱚᱣᱟ ᱟᱹᱛᱩ ᱨᱮᱱ ᱥᱟᱱᱟᱢ ᱫᱤᱥᱩᱣᱟ ᱠᱚ, ᱢᱟᱹᱡᱷᱤ ᱠᱚ ᱡᱟᱣᱨᱟ ᱞᱟᱹᱜᱤᱫ ᱟᱞᱮ ᱜᱟᱹᱰᱤ ᱜᱟᱹᱰᱤ ᱞᱮ ᱦᱚᱦᱚ ᱟᱠᱚ ᱠᱟᱱᱟ, ᱟᱞᱮ ᱫᱚ ᱟᱢ ᱧᱮᱧᱮᱞ ᱫᱚ ᱵᱟᱞᱮ ᱦᱮᱡ ᱟᱠᱟᱱᱟ᱾ ᱟᱢ ᱢᱟ ᱠᱳᱨᱴ ᱞᱮᱠᱟᱛᱮ ᱠᱳᱨᱴ ᱨᱮᱢ ᱵᱟᱯᱞᱟ ᱟᱠᱟᱱᱟ, ᱟᱢᱟᱜ ᱚᱫᱷᱤᱠᱟᱨ ᱞᱮᱠᱟᱛᱮ ᱥᱚᱝᱵᱤᱫᱷᱟᱱ ᱞᱮᱠᱟᱛᱮ ᱟᱢ ᱢᱟᱢ ᱠᱟᱹᱢᱤ ᱯᱟᱨᱚᱢ ᱟᱠᱟᱫᱟ, ᱛᱤᱦᱤᱧ ᱫᱚ ᱟᱵᱟᱨ ᱥᱚᱢᱟᱡᱽ ᱪᱮᱫ ᱞᱟᱹᱜᱤᱫ ᱮᱢ ᱠᱷᱚᱡᱚᱜ ᱠᱟᱱᱟ?" ᱟᱞᱮ ᱫᱚ ᱱᱚᱣᱟ ᱠᱟᱛᱷᱟ ᱫᱚ ᱵᱟᱞᱮ ᱢᱮᱱ ᱠᱟᱫᱟ ᱡᱮ ᱵᱟᱝᱞᱮ ᱥᱟᱵ ᱨᱟᱠᱟᱵ ᱢᱮᱭᱟ᱾ ᱱᱤᱢ ᱰᱷᱟᱹᱣᱨᱟᱹᱜ ᱵᱤᱫ ᱡᱚᱠᱷᱟᱡ ᱦᱚᱸ ᱟᱞᱮ ᱯᱚᱨᱤᱥᱠᱟᱨ, ᱩᱱᱠᱩ ᱟᱞᱮᱭᱟᱜ ᱱᱤᱢ ᱰᱷᱟᱹᱣᱨᱟᱹᱜ ᱵᱟᱠᱚ ᱵᱤᱫ ᱦᱚᱪᱚ ᱟᱞᱮ ᱠᱟᱱ ᱛᱟᱦᱮᱸᱫ, ᱟᱞᱮᱭᱟᱜ ᱱᱤᱢ ᱰᱷᱟᱹᱣᱨᱟᱹᱜ ᱦᱚᱸ ᱟᱞᱮ ᱵᱤᱫ ᱯᱚᱨᱮ ᱠᱚ ᱛᱟᱲᱟᱣ ᱠᱟᱫᱟ᱾ ᱩᱱ ᱨᱮᱦᱚᱸ ᱚᱱᱟ ᱵᱤᱫ ᱡᱚᱠᱷᱟᱡ ᱦᱚᱸ ᱟᱞᱮ ᱩᱱᱠᱩ ᱞᱮ ᱢᱮᱛᱟᱜ ᱠᱚᱣᱟ, ᱥᱚᱢᱟᱡᱽ ᱫᱚ ᱥᱚᱵ ᱞᱟᱹᱜᱤᱫ ᱩᱱᱤᱭᱟᱜ ᱫᱩᱣᱟᱹᱨ ᱫᱚ ᱡᱷᱤᱡ ᱜᱮ ᱦᱮᱱᱟᱭᱟ, ᱢᱮᱱᱠᱷᱟᱱ ᱟᱢ ᱫᱚᱢ ᱥᱤᱲᱤᱡ ᱟᱠᱟᱱᱟ, ᱟᱢ ᱫᱚᱢ ᱪᱷᱩᱛ ᱟᱠᱟᱱᱟ, ᱟᱢ ᱫᱚ ᱥᱚᱢᱟᱡᱽ ᱨᱮᱭᱟᱜ ᱥᱮᱨᱣᱟᱢ ᱥᱚᱞᱚᱢ ᱞᱚᱴᱚᱢ ᱟᱠᱟᱫᱟ᱾ ᱟᱢ ᱴᱷᱮᱡ ᱫᱚ ᱥᱚᱢᱟᱡᱽ ᱫᱚ ᱵᱟᱭ ᱦᱤᱡᱩᱜᱼᱟ᱾ ᱱᱚᱣᱟ ᱫᱚ ᱟᱹᱨᱤ ᱠᱟᱱᱟ, ᱱᱚᱣᱟ ᱜᱮ ᱫᱷᱚᱨᱚᱢ ᱥᱟᱹᱨᱤ ᱨᱮᱭᱟᱜ ᱥᱮᱨᱣᱟ ᱠᱟᱱᱟ᱾ ᱟᱢ ᱥᱮᱱ ᱠᱟᱛᱮ ᱵᱩᱲᱦᱤᱰᱤ ᱟᱹᱛᱩ ᱢᱟᱹᱡᱷᱤ ᱵᱟᱵᱟ ᱴᱷᱮᱡ ᱨᱟᱜ ᱨᱚᱲ ᱞᱟᱜᱟ ᱢᱮᱭᱟ, ᱟᱨ ᱵᱩᱲᱦᱤᱰᱤ ᱟᱹᱛᱩ ᱢᱟᱹᱡᱷᱤ ᱵᱟᱵᱟ ᱯᱟᱨᱜᱟᱱᱟ ᱴᱷᱮᱡ ᱮ ᱨᱟᱜ ᱨᱚᱲᱟ, ᱩᱱᱨᱮ ᱟᱢᱟᱜ ᱞᱮ ᱵᱤᱪᱟᱹᱨᱟ ᱟᱨ ᱞᱮ ᱥᱟᱞᱟ ᱥᱟᱯᱷᱟ ᱠᱟᱢᱟ᱾ ᱪᱮᱫᱟᱜ ᱵᱟᱝᱞᱮ ᱥᱟᱞᱟ ᱥᱟᱯᱷᱟᱭᱟ? ᱢᱮᱱᱠᱷᱟᱱ ᱥᱚᱢᱟᱡᱽ ᱡᱩᱫᱤᱢ ᱪᱮᱞᱮᱧᱡᱮᱭᱟ, ᱥᱚᱢᱟᱡᱽ ᱚᱵᱚᱦᱮᱞᱟ ᱠᱟᱛᱮ ᱟᱡ ᱛᱤᱱᱟᱹᱜ ᱫᱤᱱᱮ ᱛᱟᱦᱮᱸ ᱫᱟᱲᱮᱭᱟᱜᱼᱟ? ᱟᱡ ᱫᱚ ᱪᱮᱫᱟᱜ ᱵᱩᱲᱦᱤᱰᱤ ᱟᱹᱛᱩ ᱢᱟᱹᱡᱷᱤ ᱵᱟᱵᱟ ᱴᱷᱮᱡ ᱵᱟᱭ ᱨᱚᱲ ᱞᱮᱫᱟ? ᱟᱡ ᱫᱚ ᱪᱮᱫᱟᱜ ᱯᱟᱨᱜᱟᱱᱟ, ᱟᱠᱚᱣᱟᱜ ᱠᱩᱞᱦᱤ ᱢᱩᱪᱟᱹᱫ ᱨᱮᱜᱮ ᱛᱚ ᱥᱟᱞᱟ ᱥᱟᱯᱷᱟ ᱨᱮᱭᱟᱜ ᱞᱮ ᱠᱟᱹᱢᱤᱭᱮᱫ ᱛᱟᱦᱮᱸᱫ᱾ ᱟᱨ 2023 ᱨᱮ ᱛᱚ ᱟᱡ ᱦᱚᱸᱭ ᱛᱟᱦᱮᱸ ᱠᱟᱱᱟ ᱵᱤᱪᱟᱹᱨ ᱨᱮ᱾ ᱪᱮᱫᱟᱜ ᱚᱸᱰᱮ ᱡᱚᱦᱟᱨ ᱠᱟᱛᱮ ᱵᱟᱭ ᱢᱮᱱ ᱞᱮᱫᱟ ᱡᱮ ᱤᱧ ᱨᱮᱱ ᱵᱚᱭᱦᱟ ᱡᱟᱦᱟᱸᱭ ᱠᱟᱹᱭ ᱠᱟᱫᱟᱭ, ᱩᱱᱤ ᱫᱚ, ᱤᱧ ᱫᱚ ᱩᱱᱤ ᱥᱚᱸᱜᱮ ᱫᱚ ᱤᱧᱟᱹᱜ ᱠᱳᱱᱳ ᱥᱚᱢᱯᱚᱨᱠᱚ ᱵᱟᱹᱱᱩᱜ, ᱩᱱᱤ ᱡᱟᱦᱟᱸᱭ ᱠᱟᱹᱭ ᱠᱟᱫᱟᱭ, ᱠᱟᱹᱭ ᱠᱟᱫᱟᱭ, ᱤᱧ ᱫᱚ ᱥᱚᱢᱟᱡᱽ ᱨᱮ ᱥᱟᱵ ᱨᱟᱠᱟᱵ ᱠᱟᱹᱧ ᱯᱮ, ᱱᱚᱝᱠᱟᱱᱟᱜ ᱞᱟᱹᱭᱛᱮ ᱚᱸᱰᱮ ᱡᱚᱦᱟᱨ ᱞᱮᱠᱷᱟᱱ ᱜᱮᱛᱚ ᱦᱩᱭ ᱠᱚᱜᱼᱟ᱾ ᱡᱮ ᱦᱤᱞᱳᱜ ᱠᱩᱲᱤ ᱜᱤᱫᱟᱹᱨ ᱜᱟᱨᱡᱮᱱ ᱞᱮ ᱥᱟᱯᱷᱟ ᱠᱟᱭ ᱠᱟᱱᱟ, ᱮᱱ ᱦᱤᱞᱳᱜ ᱦᱚᱸᱛᱚ ᱚᱸᱰᱮ ᱦᱮᱡ ᱠᱟᱛᱮ ᱡᱩᱫᱤ ᱡᱚᱦᱟᱨ ᱠᱮᱭᱟᱭ, ᱮᱱ ᱦᱤᱞᱳᱜ ᱟᱞᱮ ᱚᱱᱟ ᱵᱤᱪᱟᱹᱨ ᱞᱮ ᱠᱷᱚᱱᱰᱚᱱ ᱠᱮᱭᱟ ᱟᱨ ᱫᱚᱦᱲᱟ ᱛᱮ ᱵᱤᱪᱟᱹᱨ ᱞᱮ ᱫᱚᱦᱚᱭ ᱠᱮᱭᱟ, ᱛᱟᱦᱚᱞᱮ ᱵᱟᱱᱟ ᱦᱚᱲ ᱢᱤᱫ ᱫᱷᱟᱣ ᱛᱮᱵᱚᱱ ᱥᱟᱯᱷᱟ ᱠᱤᱱᱟ᱾ ᱢᱮᱱᱠᱷᱟᱱ ᱵᱟᱝ, ᱩᱱᱤ ᱥᱚᱢᱟᱡᱽ ᱥᱚᱸᱜᱮ ᱪᱮᱞᱮᱧᱡᱽ ᱮ ᱞᱟᱜᱟᱣᱮᱱᱟ, ᱱᱚᱣᱟ ᱱᱤᱢ ᱰᱷᱟᱹᱣᱨᱟᱹᱜ ᱵᱟᱹᱧ ᱵᱤᱫ ᱦᱚᱪᱚ ᱟᱯᱮᱭᱟ᱾ ᱪᱮᱫᱟᱜ? ᱟᱡ ᱫᱚ ᱛᱟᱦᱚᱞᱮ ᱥᱚᱢᱟᱡᱽ ᱮ ᱦᱤᱨᱠᱷᱟᱹᱣᱟᱜ ᱠᱟᱱᱟ᱾ ᱥᱚᱢᱟᱡᱽ ᱡᱩᱫᱤ ᱥᱟᱹᱨᱤᱜᱮ ᱫᱩᱞᱟᱹᱲᱟᱜ ᱠᱟᱱᱟᱭ, ᱩᱱᱤ ᱟᱞᱮ ᱴᱷᱮᱱ ᱱᱮᱦᱚᱨ ᱥᱟᱠᱟᱢ ᱞᱟᱹᱭᱛᱮ ᱦᱤᱡᱩᱜ ᱢᱟᱭ, ᱥᱚᱢᱟᱡᱽ ᱥᱚᱵ ᱥᱚᱢᱚᱭ ᱩᱱᱤ ᱟᱛᱟᱝ ᱨᱟᱠᱟᱵ ᱞᱟᱹᱜᱤᱫ ᱨᱮᱰᱤ ᱜᱮ ᱢᱮᱱᱟᱭᱟ᱾ ᱛᱚ ᱡᱟᱭᱦᱳᱠ, ᱠᱟᱛᱷᱟ ᱱᱚᱰᱮ ᱠᱟᱱᱟ ᱜᱚᱢᱠᱮ, ᱡᱟᱦᱟᱸᱭ ᱠᱤᱱ ᱠᱟᱹᱭ ᱟᱠᱟᱫ ᱫᱚ ᱮᱠᱪᱩᱭᱮᱞᱤ ᱟᱥᱟᱢᱤ, ᱡᱟᱦᱟᱸᱭ ᱫᱚ ᱠᱩᱲᱤ ᱟᱨ ᱠᱚᱲᱟ, ᱱᱩᱠᱤᱱ ᱤᱫᱤ ᱠᱟᱛᱮᱫ ᱫᱚ ᱥᱮ ᱱᱩᱠᱤᱱ ᱥᱟᱢᱟᱝ ᱫᱟᱯᱨᱟᱢ ᱫᱚᱦᱚ ᱠᱟᱛᱮᱫ ᱢᱤᱫ ᱫᱤᱱ ᱜᱟᱱ ᱯᱮ ᱵᱩᱡᱷᱟᱹᱣ ᱵᱩᱡᱷᱤ ᱞᱮᱫ ᱠᱤᱱᱟᱹ ᱥᱮ ᱵᱟᱝ? ᱩᱱᱠᱤᱱ ᱠᱤᱱ ᱦᱟᱠ ᱰᱟᱠ ᱠᱤᱱ ᱧᱟᱢ ᱞᱮᱜᱼᱟ ᱥᱮ ᱵᱟᱝ? ᱟᱹᱛᱩ ᱫᱩᱲᱩᱵ ᱞᱮᱠᱟᱛᱮ ᱦᱚᱸ, ᱢᱚᱦᱚᱞ ᱫᱩᱲᱩᱵ ᱞᱮᱠᱟᱛᱮ ᱦᱚᱸ, ᱥᱮ ᱩᱱᱠᱤᱱ ᱫᱚ ᱱᱤᱛ ᱫᱷᱟᱹᱵᱤᱡ ᱛᱮ ᱥᱳᱥᱟᱞ ᱢᱤᱰᱤᱭᱟ ᱨᱮ ᱟᱹᱣᱨᱤ ᱠᱤᱱ ᱦᱤᱡᱩᱜᱼᱟ? ᱱᱩᱠᱤᱱ ᱤᱫᱤ ᱠᱟᱛᱮᱫ ᱢᱤᱫ ᱫᱤᱱ ᱜᱟᱱ ᱢᱟᱱᱮ ᱥᱟᱢᱟᱝ ᱫᱟᱯᱨᱟᱢ ᱫᱚᱦᱚ ᱠᱟᱛᱮᱫ ᱯᱮ ᱨᱚᱯᱚᱲ ᱵᱟᱲᱟ ᱟᱠᱟᱱᱟ ᱥᱮ ᱵᱟᱝ? ᱟᱞᱮ ᱥᱟᱱᱟᱢ 12 ᱠᱷᱟᱱᱤ ᱨᱮᱱ ᱥᱟᱱᱟᱢ ᱢᱟᱹᱡᱷᱤ ᱠᱚ, ᱢᱟᱹᱡᱷᱤ ᱦᱚᱯᱚᱱ ᱠᱚᱴᱷᱮᱱ ᱱᱚᱣᱟ ᱠᱟᱛᱷᱟ ᱫᱚ ᱡᱚᱠᱷᱚᱱ ᱠᱷᱚᱱ ᱞᱮ ᱫᱩᱲᱩᱵ ᱟᱠᱟᱱᱟ, ᱛᱚᱠᱷᱚᱱ ᱠᱷᱚᱱ ᱜᱮ ᱱᱚᱣᱟ ᱠᱟᱛᱷᱟ ᱫᱚ ᱜᱩᱨᱞᱟ ᱜᱩᱨᱞᱤ ᱥᱚᱵ ᱥᱚᱢᱚᱭ ᱜᱮ ᱟᱞᱮᱭᱟᱜ ᱢᱚᱪᱟ ᱨᱮᱦᱚᱸ ᱦᱤᱡᱩᱜ ᱠᱟᱱᱟ ᱡᱮ ᱠᱩᱲᱤ ᱜᱤᱫᱟᱹᱨ ᱟᱨ ᱩᱱᱤ ᱠᱚᱲᱟ ᱜᱤᱫᱟᱹᱨ ᱞᱟᱹᱭᱛᱮ ᱩᱱᱠᱤᱱ ᱟᱵᱚ ᱥᱟᱢᱟᱝ ᱨᱮᱠᱤᱱ ᱦᱤᱡᱩᱜ ᱢᱟ, ᱩᱱᱠᱤᱱ ᱴᱷᱮᱱ ᱟᱵᱚ ᱱᱚᱣᱟ ᱠᱟᱛᱷᱟ ᱥᱮᱨᱣᱟ ᱨᱮᱭᱟᱜ ᱠᱟᱛᱷᱟ ᱵᱚᱱ ᱵᱩᱡᱷᱟᱹᱣ ᱟᱹᱠᱤᱱᱟ᱾ ᱡᱩᱫᱤ ᱠᱤᱱ ᱵᱷᱩᱞ ᱠᱟᱜ, ᱠᱟᱹᱭ ᱠᱟᱜ, ᱮᱱᱛᱮ ᱠᱷᱟᱱ ᱡᱩᱫᱤ ᱠᱤᱱ ᱵᱩᱡᱽ ᱨᱩᱣᱟᱹᱲᱟ ᱟᱨ ᱚᱱᱟ ᱰᱟᱦᱟᱨ ᱨᱮᱠᱤᱱ ᱦᱤᱡᱩᱜᱼᱟ, ᱮᱱᱛᱮ ᱠᱷᱟᱱ ᱟᱞᱮ ᱫᱚᱞᱮ ᱢᱮᱱ ᱠᱟᱫᱟ ᱡᱮ ᱟᱵᱮᱱ ᱫᱚ ᱰᱟᱭᱵᱷᱚᱨᱥ ᱯᱮᱯᱟᱨ ᱟᱹᱜᱩᱭ ᱵᱮᱱ ᱟᱨ ᱟᱯᱟᱱ ᱟᱹᱯᱤᱱ ᱜᱷᱟᱨᱚᱸᱡᱽ ᱨᱮ ᱪᱟᱞᱟᱜ ᱵᱮᱱ᱾ ᱟᱵᱮᱱ ᱫᱚ ᱵᱷᱟᱭ ᱵᱚᱱ ᱠᱟᱱᱟ ᱵᱮᱱ, ᱵᱷᱟᱭ ᱵᱚᱱ ᱞᱮᱠᱟ ᱠᱟᱛᱮ ᱟᱵᱮᱱ ᱟᱯᱟᱱ ᱟᱹᱯᱤᱱ ᱚᱲᱟᱜ ᱪᱟᱞᱟᱜ ᱵᱮᱱ᱾ ᱱᱚᱣᱟ ᱠᱟᱛᱷᱟ ᱫᱚ ᱩᱱᱤ ᱠᱚᱲᱟ ᱜᱤᱫᱟᱹᱨ ᱨᱮᱱ ᱵᱚᱭᱦᱟ ᱠᱚ, ᱟᱡ ᱨᱮᱱ ᱠᱩᱲᱤ ᱜᱤᱫᱟᱹᱨ ᱨᱮᱱ ᱟᱯᱟᱛ ᱠᱚᱦᱚᱸ ᱞᱮ ᱢᱮᱱ ᱟᱠᱟᱫ ᱠᱚᱣᱟ᱾ ᱢᱮᱱᱠᱷᱟᱱ ᱩᱱᱠᱤᱱ ᱠᱚᱲᱟ ᱜᱤᱫᱟᱹᱨ ᱠᱩᱲᱤ ᱜᱤᱫᱟᱹᱨ ᱫᱚ ᱥᱚᱢᱟᱡᱽ ᱨᱮᱠᱤᱱ ᱥᱩᱨᱩᱜᱼᱟ, ᱛᱚᱵᱮ ᱛᱚ ᱩᱱᱠᱤᱱ ᱥᱚᱸᱜᱮ ᱮᱢ ᱜᱟᱞᱢᱟᱨᱟᱭᱟ᱾ ᱥᱚᱢᱟᱡᱽ ᱛᱚ ᱠᱚᱵᱚ ᱩᱱᱤᱭᱟᱜ ᱚᱲᱟᱜ ᱨᱮ ᱥᱮᱱ ᱠᱟᱛᱮ ᱫᱚ ᱵᱟᱭ ᱜᱟᱞᱢᱟᱨᱟᱭᱟ᱾ ᱜᱟᱯᱟ ᱫᱤᱱ ᱩᱱᱤ ᱡᱩᱫᱤ ᱥᱚᱢᱟᱡᱽ ᱪᱮᱛᱟᱱ ᱢᱤᱫᱴᱟᱝ ᱥᱚᱝᱵᱤᱫᱷᱟᱱ ᱛᱟᱞᱟᱛᱮ ᱡᱩᱫᱤ ᱩᱞᱴᱟ ᱯᱩᱞᱴᱟᱭ ᱠᱮᱥ ᱠᱟᱜ, ᱤᱧ ᱠᱤᱰᱱᱮᱯ ᱠᱚ ᱦᱮᱡ ᱟᱠᱟᱱᱟ, ᱤᱧ ᱠᱚ ᱫᱟᱞ ᱟᱠᱟᱫᱤᱧᱟ, ᱤᱧ ᱠᱚ ᱱᱚᱝᱠᱟ ᱟᱠᱟᱫᱤᱧᱟ, ᱚᱱᱠᱟ ᱟᱠᱟᱫᱤᱧᱟ, ᱥᱚᱢᱟᱡᱽ ᱟᱭᱟᱜ ᱥᱤᱢᱟᱹ ᱨᱮ ᱛᱟᱦᱮᱸ ᱠᱟᱛᱮ ᱜᱮᱭ ᱠᱟᱹᱢᱤᱭᱟᱭ᱾ ᱠᱟᱡᱮ ᱥᱚᱢᱟᱡᱽ ᱦᱚᱸ ᱩᱱᱠᱤᱱ ᱛᱚᱞᱟᱥ ᱫᱚ ᱵᱟᱭ, ᱢᱟᱱᱮ, ᱪᱟᱹᱭ ᱞᱮᱫᱟ ᱡᱮ ᱩᱱᱠᱤᱱ ᱠᱤᱱ ᱦᱤᱡᱩᱜ ᱢᱟ, ᱢᱮᱱᱠᱷᱟᱱ ᱥᱚᱢᱟᱡᱽ ᱛᱚ ᱟᱨ ᱡᱳᱨ ᱠᱟᱛᱮ ᱫᱚ ᱵᱟᱭ ᱟᱹᱜᱩ ᱫᱟᱲᱮᱭᱟᱠᱤᱱᱟ᱾ ᱩᱱᱠᱤᱱ ᱡᱩᱫᱤ ᱥᱚᱢᱟᱡᱽ ᱴᱷᱮᱱ ᱠᱤᱱ ᱨᱟᱜ ᱨᱚᱲᱟ, ᱥᱚᱢᱟᱡᱽ ᱡᱩᱫᱤ ᱠᱤᱱ ᱪᱟᱹᱭᱟ, ᱩᱱᱠᱤᱱ ᱥᱚᱢᱟᱡᱽ ᱴᱷᱮᱱ ᱠᱤᱱ ᱦᱤᱡᱩᱜ ᱢᱟ᱾ ᱱᱤᱛ ᱦᱚᱸ ᱩᱱᱠᱤᱱᱟᱜ ᱠᱟᱛᱷᱟ ᱟᱸᱡᱚᱢ ᱞᱟᱹᱜᱤᱫ ᱟᱞᱮ ᱨᱮᱰᱤ ᱜᱮ ᱢᱮᱱᱟᱜ ᱞᱮᱭᱟ᱾ ᱢᱮᱱᱠᱷᱟᱱ ᱦᱚᱨᱟ ᱫᱚ ᱢᱤᱫᱴᱟᱝ ᱜᱮ, ᱯᱟᱹᱨᱤᱥ ᱯᱟᱹᱨᱤᱥ ᱞᱮᱠᱟ ᱛᱮᱫᱚ ᱡᱩᱨᱤ ᱡᱚᱛᱟ ᱨᱮᱭᱟᱜ ᱦᱚᱨᱟ ᱫᱚ ᱥᱚᱢᱟᱡᱽ ᱨᱮ ᱮᱠᱟᱞ ᱜᱮ ᱵᱟᱹᱱᱩᱜᱼᱟ᱾ ᱟᱵᱮᱱ ᱠᱳᱨᱴ ᱠᱷᱚᱱ ᱵᱮᱱ ᱵᱟᱯᱞᱟ ᱟᱠᱟᱱᱟ, ᱛᱟᱦᱚᱞᱮ ᱠᱳᱨᱴ ᱞᱮᱠᱟᱛᱮ ᱟᱵᱮᱱ ᱡᱩᱫᱤ ᱡᱩᱨᱤ ᱡᱚᱛᱟ ᱞᱮᱠᱟᱛᱮ ᱛᱟᱦᱮᱱ ᱥᱟᱱᱟᱭᱮᱫ ᱵᱮᱱᱟ, ᱛᱟᱦᱮᱱ ᱵᱮᱱ, ᱢᱮᱱᱠᱷᱟᱱ ᱥᱚᱢᱟᱡᱽ ᱞᱮᱠᱟᱛᱮ ᱛᱷᱟᱭ ᱛᱷᱤᱛᱤ ᱫᱚ ᱵᱟᱹᱱᱩᱜᱼᱟ᱾ ᱥᱚᱢᱟᱡᱽ ᱞᱮᱠᱟᱛᱮ ᱡᱩᱫᱤ ᱵᱮᱱ ᱛᱷᱟᱭ ᱛᱷᱤᱛᱤ ᱵᱮᱱ ᱯᱟᱸᱡᱟᱭᱟ, ᱠᱳᱨᱴ ᱠᱷᱚᱱ ᱰᱟᱭᱵᱷᱚᱨᱥ ᱯᱮᱯᱟᱨ ᱟᱹᱜᱩᱭ ᱵᱮᱱ ᱟᱨ ᱥᱚᱢᱟᱡᱽ ᱞᱮᱠᱟᱛᱮ ᱟᱵᱮᱱ ᱞᱮ ᱥᱟᱞᱟ ᱥᱟᱯᱷᱟ ᱠᱟᱵᱮᱱᱟ, ᱟᱯᱟᱱ ᱟᱹᱯᱤᱱ ᱚᱲᱟᱜ ᱪᱟᱞᱟᱜ ᱵᱮᱱ, ᱟᱵᱮᱱᱟᱜ ᱱᱟᱜᱟᱢ ᱢᱮᱱᱟᱜᱼᱟ, ᱟᱜᱟᱢ ᱢᱮᱱᱟᱜᱼᱟ, ᱥᱚᱢᱟᱡᱽ ᱨᱮ ᱟᱨᱚ ᱠᱚᱛᱚ ᱚᱱᱠᱟ ᱛᱷᱟᱭ ᱛᱷᱤᱛᱤ ᱠᱚ ᱧᱟᱢ ᱮᱫᱟ᱾ ᱱᱤᱭᱟᱹ ᱜᱮ ᱩᱱᱠᱤᱱᱟᱜ ᱦᱚᱨᱟ ᱫᱚ ᱦᱮᱱᱟᱜᱼᱟ᱾ ᱟᱸᱡᱚᱢ ᱥᱟᱸᱜᱮᱭᱮᱫᱼᱟ ᱵᱚᱱ, ᱢᱟᱱᱮ ᱠᱳᱨᱴ ᱢᱮᱨᱮᱡᱽ ᱦᱚᱸ ᱦᱩᱭ ᱟᱠᱟᱱᱟ ᱩᱱᱠᱤᱱ ᱛᱟᱞᱟᱨᱮ᱾ ᱥᱤᱠᱟᱹᱨ ᱠᱮᱜᱼᱟᱹᱧ ᱡᱮ ᱩᱱᱠᱤᱱ ᱫᱚ ᱦᱟᱸᱜ ᱰᱤᱵᱷᱳᱨᱥ ᱯᱮᱯᱟᱨ ᱟᱹᱜᱩ ᱠᱟᱛᱮᱫ ᱥᱟᱶᱛᱟ ᱛᱟᱞᱟ ᱨᱮᱠᱤᱱ ᱦᱮᱡ ᱮᱱᱟ ᱟᱨ ᱵᱚᱭᱦᱟ ᱞᱮᱠᱟ ᱛᱮᱠᱤᱱ ᱦᱟᱹᱴᱤᱧ ᱦᱟᱯᱟᱴᱤᱧ ᱮᱱᱟ᱾ ᱱᱩᱭ ᱦᱚᱸ ᱱᱩᱭ ᱞᱮᱠᱟᱭ ᱛᱟᱦᱮᱸᱭᱮᱱᱟ, ᱟᱨᱚ ᱦᱚᱭᱛᱳ ᱮᱴᱟᱜ ᱡᱩᱨᱤ ᱟᱛᱮ ᱥᱚᱝᱥᱟᱨᱟ, ᱩᱱᱤ ᱦᱚᱸ ᱮᱴᱟᱜ ᱡᱩᱨᱤ ᱟᱛᱮ ᱥᱚᱝᱥᱟᱨᱟ᱾ ᱢᱮᱱᱠᱷᱟᱱ ᱥᱟᱶᱛᱟ ᱮᱵᱷᱮᱱ ᱴᱷᱮᱱ ᱨᱤᱯᱳᱨᱴ ᱢᱮᱱᱟᱜᱼᱟ ᱡᱮ ᱵᱟᱝᱢᱟ ᱩᱱᱤ ᱨᱮᱱ ᱢᱤᱫᱴᱮᱱ ᱜᱤᱫᱽᱨᱟᱹ ᱢᱮᱱᱟᱭᱟ᱾ ᱛᱟᱦᱚᱞᱮ ᱱᱩᱭ ᱜᱤᱫᱽᱨᱟᱹ ᱫᱚᱵᱚᱱ ᱚᱠᱟ ᱞᱮᱠᱟ ᱠᱟᱭᱟ ᱟᱵᱚᱣᱟᱜ ᱥᱟᱱᱛᱟᱲ ᱥᱟᱶᱛᱟ ᱞᱮᱠᱟᱛᱮ? ᱩᱱᱠᱤᱱ ᱦᱚᱸᱵᱚᱱ ᱪᱷᱟᱯᱟᱰᱟ ᱠᱮᱫ ᱠᱤᱱᱟ, ᱚᱠᱚᱭᱟᱜ ᱩᱯᱨᱩᱢ ᱟᱛᱮ ᱱᱩᱭ ᱫᱚᱭ ᱵᱟᱧᱪᱟᱜᱼᱟ? ᱛᱮᱦᱮᱧ ᱫᱚ ᱠᱟᱛᱷᱟ ᱦᱩᱭᱩᱜ ᱠᱟᱱᱟ, ᱵᱟᱝ ᱫᱚ ᱱᱚᱣᱟ ᱨᱮ ᱠᱚᱲᱟ ᱜᱤᱫᱟᱹᱨ ᱦᱚᱸ ᱡᱳᱨ ᱥᱟᱞᱟᱜ ᱮ ᱫᱟᱹᱵᱤ ᱫᱟᱲᱮᱭᱟᱜᱼᱟ ᱡᱮ ᱱᱩᱭ ᱫᱚ ᱤᱧ ᱨᱮᱱ ᱥᱮ ᱟᱡ ᱨᱮᱱ, ᱪᱮᱫᱟᱜ ᱥᱮ ᱥᱮᱨᱣᱟ ᱞᱮᱠᱟᱛᱮ ᱧᱮᱞ ᱦᱩᱭᱩᱜ ᱠᱷᱟᱱ ᱩᱱᱤ ᱫᱚ ᱟᱢ ᱨᱮᱱ ᱵᱳᱱ ᱠᱟᱱᱟᱭ᱾ ᱱᱚᱣᱟ ᱠᱟᱛᱷᱟ ᱡᱩᱫᱤ ᱢᱟᱲᱟᱝ ᱩᱭᱦᱟᱹᱨ ᱦᱩᱭᱩᱜ ᱛᱟᱭᱟ, ᱛᱮᱦᱮᱧ ᱠᱚᱲᱟ ᱜᱤᱫᱟᱹᱨ ᱦᱚᱸ ᱚᱱᱟ ᱫᱟᱹᱵᱤ ᱠᱟᱛᱮ ᱵᱟᱭ ᱢᱮᱱ ᱫᱟᱲᱮᱭᱟᱜᱼᱟ, ᱟᱨ ᱠᱩᱲᱤ ᱜᱤᱫᱟᱹᱨ ᱦᱚᱸ ᱚᱱᱟ ᱫᱟᱹᱵᱤ ᱠᱟᱛᱮ ᱫᱚ ᱵᱟᱭ ᱢᱮᱱ ᱫᱟᱲᱮᱭᱟᱜᱼᱟ᱾ ᱡᱩᱫᱤ ᱠᱩᱲᱤ ᱜᱤᱫᱟᱹᱨ ᱡᱟᱦᱟᱸᱭ ᱫᱚ ᱟᱡ ᱨᱮᱱ ᱱᱤᱛᱚᱜ ᱜᱤᱫᱟᱹᱨ ᱢᱮᱱᱟᱭ ᱛᱟᱹᱠᱤᱱᱟ, ᱥᱚᱝᱵᱤᱫᱷᱟᱱ ᱞᱮᱠᱟᱛᱮ ᱡᱩᱫᱤ ᱵᱚᱱ ᱛᱟᱲᱟᱢ, ᱩᱱᱤᱭᱟᱜ ᱩᱢᱮᱨ ᱡᱩᱫᱤ ᱵᱩᱡᱽ ᱟᱹᱠᱤᱞ ᱞᱮᱠᱟᱛᱮ ᱡᱩᱫᱤ ᱦᱩᱭ ᱟᱠᱟᱱ ᱛᱟᱭᱟ, ᱛᱟᱦᱚᱞᱮ ᱩᱱᱤᱭᱟᱜ ᱟᱲᱟᱝ ᱟᱸᱡᱚᱢ ᱠᱟᱛᱮ ᱜᱮ ᱩᱱᱤ ᱚᱠᱟ ᱥᱮᱫ ᱮ ᱛᱟᱦᱮᱱᱟ, ᱚᱱᱟ ᱞᱮᱠᱟ ᱠᱟᱛᱮ ᱜᱮ ᱥᱮᱨᱣᱟ ᱦᱚᱸᱭ ᱠᱟᱹᱢᱤᱭᱟ᱾ ᱟᱨ ᱡᱩᱫᱤ ᱦᱩᱰᱤᱧ ᱜᱮᱭᱟᱭ, ᱛᱟᱦᱚᱞᱮ ᱠᱷᱟᱱ ᱫᱚ ᱜᱚᱜᱚ ᱥᱮᱫ ᱜᱮ ᱚᱱᱟ ᱚᱫᱷᱤᱠᱟᱨ ᱢᱮᱱᱟᱜ ᱛᱟᱭᱟ, ᱚᱱᱟ ᱫᱚ ᱥᱮᱨᱣᱟ ᱞᱮᱠᱟ ᱛᱮᱦᱚᱸ ᱢᱮᱱᱟᱜᱼᱟ, ᱥᱚᱝᱵᱤᱫᱷᱟᱱ ᱞᱮᱠᱟ ᱛᱮᱦᱚᱸ ᱢᱮᱱᱟᱜᱼᱟ᱾ ᱡᱩᱫᱤ ᱩᱱᱠᱤᱱ ᱦᱚᱨᱟ ᱠᱤᱱ ᱯᱟᱸᱡᱟᱭᱟ, ᱮᱱᱛᱮ ᱠᱷᱟᱱ ᱚᱱᱟ ᱠᱩᱲᱤ ᱜᱤᱫᱟᱹᱨᱟᱜ ᱥᱚᱢᱚᱥᱥᱟ ᱫᱚ ᱵᱟᱝ, ᱡᱟᱦᱟᱸᱭ ᱜᱤᱫᱟᱹᱨ ᱢᱮᱱᱟᱭ ᱛᱟᱹᱠᱤᱱᱟ, ᱚᱱᱟ ᱫᱚ ᱥᱚᱢᱚᱥᱥᱟ ᱫᱚ ᱵᱟᱝ ᱠᱟᱱᱟ᱾ ᱟᱹᱠᱤᱱᱟᱜ ᱚᱱᱛᱚᱨ ᱨᱮ ᱡᱟᱦᱟᱸ ᱯᱟᱯ ᱠᱷᱚᱱ ᱩᱱᱠᱩ ᱢᱩᱠᱛᱤ ᱡᱩᱫᱤ ᱯᱟᱸᱡᱟ ᱥᱟᱱᱟᱭᱮᱫ ᱠᱤᱱᱟ, ᱚᱱᱟ ᱞᱟᱦᱟ ᱠᱤᱱ ᱪᱤᱱᱛᱟᱹᱭ ᱢᱟ, ᱮᱱᱛᱮ ᱠᱷᱟᱱ ᱦᱚᱨᱟ ᱢᱮᱱᱟᱜᱼᱟ, ᱚᱱᱟ ᱦᱚᱨᱟ ᱞᱮᱠᱟ ᱛᱮᱜᱮ ᱩᱱᱠᱤᱱ ᱛᱟᱲᱟᱢ ᱞᱟᱜᱟ ᱠᱤᱱᱟ᱾ ᱟᱨ ᱠᱟᱛᱷᱟ ᱦᱩᱭᱱᱟ ᱡᱮ ᱩᱱᱠᱤᱱ ᱫᱚ ᱪᱮᱫ ᱠᱤᱱ ᱪᱤᱠᱟᱹᱜᱼᱟ? ᱥᱚᱢᱟᱡᱽ ᱨᱮ ᱱᱚᱝᱠᱟᱱᱟᱜ ᱚᱱᱮᱠ ᱚᱱᱮᱠ ᱜᱷᱚᱴᱚᱱᱟ ᱧᱮᱞ ᱦᱩᱭ ᱠᱟᱱᱟ, ᱮᱸᱜᱟᱛ ᱟᱯᱟᱛ ᱠᱟᱛᱮ ᱦᱚᱸ ᱛᱷᱟᱭ ᱛᱷᱤᱛᱤ ᱠᱚ ᱧᱟᱢ ᱟᱠᱟᱫᱟ᱾ ᱟᱨᱮ, ᱱᱩᱠᱤᱱ ᱢᱟ ᱢᱤᱫᱴᱟᱝ ᱯᱟᱯ ᱠᱟᱹᱢᱤ ᱠᱷᱚᱱ ᱠᱤᱱ ᱪᱷᱟᱯᱟᱰᱟᱜ ᱠᱷᱟᱡ ᱫᱚ ᱥᱤᱨᱡᱚᱱᱤᱭᱟᱹ ᱱᱤᱦᱟᱹᱛ ᱩᱱᱠᱤᱱᱮ ᱫᱟᱭᱟ ᱟᱹᱠᱤᱱᱟ ᱟᱨ ᱩᱱᱠᱤᱱᱟᱜ ᱛᱷᱟᱭ ᱛᱷᱤᱛᱤ ᱨᱮᱭᱟᱜ ᱮ ᱵᱮᱵᱚᱥᱛᱷᱟᱭᱟ᱾ ᱢᱮᱱᱠᱷᱟᱱ ᱥᱚᱢᱟᱡᱽ ᱨᱮᱭᱟᱜ ᱫᱩᱞᱟᱹᱲ ᱢᱮᱱᱟᱜ ᱠᱷᱟᱱ ᱫᱚ ᱱᱚᱝᱠᱟᱱᱟᱜ ᱠᱟᱛᱷᱟ ᱩᱱᱠᱤᱱ ᱠᱤᱱ ᱨᱟᱜ ᱨᱚᱲ ᱢᱟ, ᱪᱤᱱᱛᱟᱹ ᱵᱷᱟᱵᱽᱱᱟ ᱦᱩᱭᱩᱜᱼᱟ᱾ ᱡᱟᱭᱦᱳᱠ, ᱟᱹᱰᱤ ᱵᱮᱥ ᱠᱟᱛᱷᱟ᱾ ᱢᱟᱱᱮ ᱱᱤᱛᱚᱜ ᱦᱚᱸ ᱥᱟᱶᱛᱟ ᱦᱚᱸ ᱱᱚᱣᱟ ᱦᱚᱸᱭ ᱠᱷᱚᱡᱚᱜ ᱠᱟᱱᱟ, ᱡᱩᱫᱤ ᱩᱱᱠᱤᱱ ᱠᱤᱱ ᱨᱟᱜ ᱨᱚᱲᱟ, ᱩᱱᱠᱤᱱ ᱞᱟᱹᱜᱤᱫ ᱦᱚᱸ ᱵᱤᱪᱟᱹᱨ ᱫᱚ ᱢᱮᱱᱟᱜ ᱜᱮᱭᱟ ᱢᱮᱱᱛᱮ᱾ ᱢᱮᱱᱠᱷᱟᱱ ᱯᱚᱨᱤᱥᱛᱷᱤᱛᱤ ᱡᱟᱹᱱᱤᱡ ᱱᱚᱣᱟ ᱫᱚ ᱦᱟᱸᱜ ᱞᱟᱦᱟ ᱥᱮᱱ ᱠᱚ ᱠᱟᱹᱢᱤ ᱫᱟᱲᱮᱭᱟᱜᱼᱟ, ᱡᱩᱫᱤ ᱩᱱᱠᱤᱱ ᱠᱤᱱ ᱨᱟᱜ ᱨᱚᱲ ᱠᱷᱟᱱ᱾ ᱟᱪᱪᱷᱟ ᱜᱚᱢᱠᱮ, ᱛᱚ ᱱᱚᱰᱮ ᱠᱟᱛᱷᱟ ᱨᱤᱧ ᱦᱤᱡᱩᱜ ᱠᱟᱱᱟ᱾ ᱡᱟᱦᱟᱸ ᱵᱚᱱ ᱧᱮᱞ ᱟᱠᱟᱫᱼᱟ, ᱡᱟᱦᱟᱸ ᱢᱤᱫᱴᱮᱱ ᱞᱟᱦᱟᱛᱤᱧ ᱞᱟᱹᱭ ᱞᱮᱜᱼᱟ, ᱵᱤᱪᱟᱹᱨ ᱵᱟᱨ ᱞᱮᱠᱟᱛᱮ, ᱥᱟᱶᱛᱟ ᱞᱮᱠᱟᱛᱮ, ᱢᱤᱫᱴᱮᱱ ᱫᱚ ᱥᱟᱝᱵᱤᱫᱷᱟᱱᱤᱠ ᱞᱮᱠᱟᱛᱮ᱾ ᱢᱮᱱᱠᱷᱟᱱ ᱡᱟᱦᱟᱸ ᱵᱚᱱ ᱧᱮᱞ ᱟᱠᱟᱫᱼᱟ ᱡᱮ ᱡᱟᱦᱟᱸᱭ ᱟᱥᱟᱢᱤ ᱠᱟᱱᱟᱭ, ᱥᱚᱝᱵᱤᱫᱷᱟᱱ ᱞᱮᱠᱟᱛᱮ ᱥᱮ ᱠᱳᱨᱴ ᱠᱟᱪᱷᱟᱨᱤ ᱛᱟᱞᱟ ᱛᱮᱫᱚ ᱡᱟᱦᱟᱸᱭ ᱟᱥᱟᱢᱤ ᱠᱟᱱᱟᱭ, ᱩᱱᱤ ᱜᱮᱠᱚ ᱡᱮᱞᱮᱭᱟ᱾ ᱡᱩᱫᱤ ᱵᱤᱪᱟᱹᱨ ᱢᱮᱱᱟᱜ ᱠᱷᱟᱱ ᱩᱱᱤ ᱜᱮᱠᱚ ᱯᱷᱟᱹᱥᱤᱭᱮᱭᱟ, ᱡᱩᱫᱤ ᱵᱤᱪᱟᱹᱨ ᱢᱮᱱᱟᱜ ᱠᱷᱟᱱ ᱩᱱᱤ ᱜᱮᱠᱚ ᱡᱩᱨᱤᱢᱟᱱᱟᱭᱮᱭᱟ᱾ ᱢᱮᱱᱠᱷᱟᱱ ᱱᱚᱣᱟ ᱨᱮ ᱟᱡ ᱨᱮᱱ ᱟᱹᱛᱩ ᱨᱮᱱ ᱡᱟᱦᱟᱸᱭ ᱱᱤᱛᱚᱜ ᱜᱷᱟᱨᱚᱸᱡᱽ ᱨᱮ ᱢᱮᱱᱟᱜ ᱠᱚ, ᱮᱸᱜᱟᱛ ᱟᱯᱟᱛ ᱥᱮ ᱟᱭᱳ ᱵᱟᱵᱟ ᱡᱟᱦᱟᱸ ᱠᱚ ᱢᱮᱛᱟ ᱠᱚ ᱠᱟᱱ, ᱥᱮ ᱟᱡ ᱨᱮᱱ ᱵᱚᱭᱦᱟ ᱠᱚ, ᱢᱤᱥᱨᱟ ᱠᱚ, ᱱᱩᱠᱩ ᱫᱚ ᱪᱮᱫᱟᱜ ᱠᱚ ᱨᱚᱰᱚᱡ ᱠᱚᱪᱞᱚᱱᱚᱜ ᱠᱟᱱᱟ? ᱱᱩᱠᱩ ᱫᱚ ᱪᱮᱫᱟᱜ ᱠᱚ ᱱᱤᱢ ᱰᱷᱟᱹᱨᱣᱟᱹᱫᱚᱜ ᱠᱟᱱᱟ? ᱱᱩᱠᱩ ᱫᱚ ᱪᱮᱫᱟᱜ ᱱᱟᱦᱟᱪᱟᱨ ᱨᱮ ᱧᱩᱨᱩᱜ ᱦᱩᱭᱩᱜ ᱠᱟᱱ ᱛᱟᱠᱚᱣᱟ? ᱵᱟᱯᱮ ᱨᱚᱲ ᱟᱠᱚ ᱠᱟᱱᱟ? ᱟᱥᱟᱢᱤ ᱢᱟ ᱩᱱᱠᱤᱱ ᱠᱟᱱᱟ ᱠᱤᱱ᱾ ᱠᱟᱨᱚᱱ ᱟᱵᱚ ᱵᱚᱱ ᱧᱮᱞ ᱟᱠᱟᱫᱼᱟ ᱡᱮ ᱡᱟᱦᱟᱸᱭ ᱜᱮ ᱫᱳᱥ ᱠᱮᱜᱼᱟ ᱢᱮᱱᱛᱮ ᱟᱠᱚ ᱯᱩᱨᱟᱹ ᱯᱚᱨᱤᱵᱟᱨ ᱥᱩᱢᱩᱝ ᱫᱚ ᱦᱟᱸᱜ ᱡᱮᱞ ᱵᱟᱠᱚ ᱠᱷᱟᱴᱟᱣ ᱠᱚᱣᱟ, ᱯᱚᱨᱤᱵᱟᱨ ᱥᱩᱢᱩᱝ ᱫᱚ ᱦᱟᱸᱜ ᱵᱟᱠᱚ ᱯᱷᱟᱹᱥᱤ ᱠᱚᱣᱟ᱾ ᱡᱟᱦᱟᱸᱭ ᱟᱥᱟᱢᱤ ᱠᱟᱱᱟᱭ ᱩᱱᱤ ᱜᱮ ᱵᱷᱳᱜᱽ ᱦᱩᱭᱩᱜ ᱛᱟᱭᱟ, ᱢᱮᱱᱠᱷᱟᱱ ᱱᱚᱣᱟ ᱫᱚ ᱴᱳᱴᱟᱞ ᱡᱚᱛᱚ ᱦᱚᱲ ᱵᱷᱳᱜᱽ ᱦᱩᱭᱩᱜ ᱠᱟᱱ ᱛᱟᱠᱚᱣᱟ᱾ ᱪᱮᱫᱟᱜ? ᱱᱚᱣᱟ ᱫᱚ ᱥᱩᱫᱷᱩ ᱱᱚᱰᱮᱱᱟᱜ ᱜᱷᱚᱴᱚᱱᱟ ᱫᱚ ᱵᱟᱝ ᱠᱟᱱᱟ, ᱯᱩᱨᱟᱹ ᱫᱤᱥᱚᱢ ᱡᱟᱠ ᱥᱟᱱᱛᱟᱲ ᱥᱳᱥᱟᱭᱴᱤ ᱨᱮ ᱡᱟᱦᱟᱸᱭ ᱡᱩᱫᱤ ᱫᱳᱥᱟ, ᱯᱩᱨᱟᱹ ᱯᱚᱨᱤᱵᱟᱨ ᱜᱮᱵᱚᱱ ᱵᱟᱲ ᱜᱚᱫ ᱠᱟᱠᱚᱣᱟ᱾ ᱪᱮᱫᱟᱜ ᱚᱱᱟ ᱥᱚᱢᱵᱷᱚᱵᱚᱜ ᱠᱟᱱᱟ? ᱱᱚᱣᱟ ᱞᱮᱠᱟᱛᱮ ᱟᱵᱮᱱ ᱪᱮᱫ ᱵᱮᱱ ᱢᱮᱱᱟ? ᱟᱹᱰᱤ ᱫᱟᱢᱟᱱ ᱠᱩᱠᱞᱤ ᱵᱮᱱ ᱫᱚᱦᱚ ᱟᱠᱟᱫᱟ᱾ ᱱᱚᱣᱟ ᱫᱚ ᱫᱤᱥᱩᱣᱟ ᱠᱚᱴᱷᱮᱱ ᱦᱚᱸ ᱱᱚᱣᱟ ᱵᱟᱲᱟᱭ ᱛᱟᱦᱮᱱ ᱢᱟ, ᱟᱨ ᱡᱟᱦᱟᱸᱭ ᱥᱚᱝᱵᱤᱫᱷᱟᱱ ᱟᱨ ᱥᱮᱨᱣᱟ ᱨᱮᱭᱟᱜ ᱛᱚᱠᱢᱟ ᱮᱢ ᱠᱟᱛᱮ ᱛᱩᱞᱟᱹ ᱡᱚᱠᱷᱟ ᱨᱮᱭᱟᱜ ᱠᱚ ᱨᱤᱠᱟᱹᱭᱮᱫᱟ, ᱩᱱᱠᱩ ᱴᱷᱮᱱ ᱦᱚᱸ ᱱᱚᱣᱟ ᱚᱲᱮ ᱚᱲᱯᱟᱛ ᱵᱟᱲᱟᱭ ᱛᱟᱦᱮᱱ ᱢᱟ᱾ ᱟᱹᱞᱤᱧ ᱞᱤᱧ ᱢᱮᱱᱟ, ᱡᱩᱫᱤ ᱟᱞᱮ ᱛᱚ ᱱᱚᱣᱟ ᱵᱟᱨ ᱵᱟᱨ ᱞᱮ ᱢᱮᱱᱫᱟ, ᱡᱩᱫᱤ ᱥᱚᱢᱟᱡᱽ ᱩᱱᱤ ᱠᱷᱚᱡᱚᱜᱼᱟᱭ, ᱛᱟᱦᱚᱞᱮ ᱥᱚᱢᱟᱡᱽ ᱮ ᱧᱟᱢᱟ ᱠᱟᱹᱭᱫᱷᱤ ᱵᱟᱫ ᱠᱟᱛᱮ᱾ ᱱᱚᱣᱟ ᱛᱚ ᱥᱮᱨᱣᱟ ᱦᱚᱸᱭ ᱢᱮᱱᱫᱟ᱾ ᱡᱩᱫᱤ ᱟᱡ ᱥᱚᱢᱟᱡᱽ ᱵᱟᱭ ᱠᱷᱚᱡᱟ, ᱛᱚ ᱟᱵᱮᱱ ᱴᱷᱮᱱ ᱦᱚᱨᱟ ᱪᱮᱫ ᱢᱮᱱᱟᱜᱼᱟ? ᱠᱟᱛᱷᱟ ᱫᱚ ᱱᱚᱣᱟ ᱱᱚᱰᱮ ᱛᱤᱸᱜᱩᱱ ᱠᱟᱱᱟ, ᱡᱩᱫᱤ ᱢᱤᱫᱴᱟᱝ ᱜᱤᱫᱟᱹᱨᱮ ᱜᱚᱡ ᱞᱮᱱᱠᱷᱟᱱ, ᱟᱡ ᱟᱯᱟᱛ ᱫᱚ ᱚᱱᱟ ᱵᱷᱟᱸᱰᱟᱱ ᱵᱷᱚᱡᱽ ᱫᱚ ᱪᱮᱫ ᱞᱟᱹᱜᱤᱫ ᱮᱢᱟᱭ? ᱟᱡ ᱟᱯᱟᱛᱟᱜ ᱫᱚ ᱪᱮᱫ ᱫᱳᱥ? ᱟᱡ ᱨᱮᱱ ᱜᱤᱫᱟᱹᱨ ᱠᱳᱱᱳ ᱠᱟᱨᱚᱱ ᱵᱚᱥᱚᱛᱚᱭ ᱜᱚᱡ ᱮᱱᱟ, ᱚᱱᱟ ᱨᱮᱫᱚ ᱟᱡ ᱟᱯᱟᱛᱟᱜ ᱫᱚ ᱪᱮᱫ ᱫᱳᱥ? ᱩᱱᱤ ᱫᱚ ᱪᱮᱫᱟᱜ ᱚᱱᱟ ᱨᱮᱭᱟᱜ ᱵᱷᱚᱡᱽ ᱮ ᱮᱢᱟ? ᱢᱤᱫᱴᱟᱝ ᱠᱚᱲᱟ ᱜᱤᱫᱟᱹᱨᱮ ᱵᱟᱯᱞᱟᱜ ᱠᱷᱟᱱ ᱚᱸᱰᱮ ᱫᱤᱥᱩᱣᱟᱹ ᱠᱚ ᱵᱷᱚᱡᱽ ᱠᱷᱟᱣᱟ ᱞᱟᱜᱟᱜᱼᱟ, ᱱᱚᱣᱟ ᱫᱚ ᱪᱮᱫ ᱞᱟᱹᱜᱤᱫ ᱵᱷᱚᱡᱽ ᱮ ᱮᱢᱟ? ᱥᱟᱱᱟᱢ ᱠᱚ ᱟᱵᱚ ᱫᱚᱞ ᱵᱟᱫᱚᱞ ᱟᱛᱮ ᱵᱟᱯᱞᱟ ᱵᱚᱱ ᱪᱟᱞᱟᱜᱼᱟ, ᱵᱟᱨᱭᱟ ᱠᱚᱲᱟ ᱜᱤᱫᱟᱹᱨᱟᱜ ᱵᱮᱯᱟᱨ, ᱢᱤᱫᱴᱟᱝ ᱠᱚᱲᱟ ᱜᱤᱫᱟᱹᱨ ᱥᱤᱸᱫᱩᱨᱮ ᱮᱢᱟᱭᱟ, ᱠᱩᱲᱤ ᱜᱤᱫᱟᱹᱨ ᱥᱤᱸᱫᱩᱨᱮ ᱦᱟᱛᱟᱣᱟ, ᱛᱟᱦᱚᱞᱮ ᱵᱟᱨ ᱦᱚᱲᱟᱜ ᱵᱮᱯᱟᱨ ᱠᱟᱱᱟ᱾ ᱟᱵᱚ ᱫᱚᱞᱮ ᱵᱚᱞᱮ ᱟᱛᱮ ᱵᱟᱹᱨᱭᱟᱹᱛ ᱪᱟᱞᱟᱜ ᱨᱮᱭᱟᱜ ᱪᱮᱫ ᱫᱚᱨᱠᱟᱨ ᱛᱟᱵᱚᱱ? ᱫᱤᱛᱤᱭᱚ ᱠᱟᱛᱷᱟ, ᱚᱸᱰᱮ ᱩᱱᱤ ᱠᱩᱲᱤ ᱜᱤᱫᱟᱹᱨᱟᱜ ᱪᱮᱫ ᱞᱮᱠᱟ ᱪᱚᱝ ᱯᱚᱨᱤᱥᱛᱷᱤᱛᱤ, ᱨᱮᱸᱜᱮᱡ ᱜᱮᱭᱟ ᱥᱮ ᱠᱤᱥᱟᱹᱬ ᱜᱮᱭᱟᱭ, ᱛᱟᱦᱚᱞᱮ ᱩᱱᱤ ᱪᱮᱫ ᱞᱮᱠᱟ ᱯᱚᱨᱤᱥᱛᱷᱤᱛᱤ ᱠᱟᱛᱮ ᱪᱚᱝ ᱩᱱᱟᱹᱜ ᱫᱤᱥᱚᱢ ᱨᱮᱱ ᱦᱚᱲ ᱠᱚ ᱵᱷᱚᱡᱮ ᱠᱷᱟᱣᱟ ᱠᱚᱣᱟ? ᱩᱱᱤ ᱵᱷᱚᱡᱽ ᱠᱷᱟᱣᱟ ᱨᱮᱭᱟᱜ ᱪᱮᱫ ᱫᱚᱨᱠᱟᱨ ᱛᱟᱭ? ᱵᱟᱯᱞᱟ ᱵᱟᱨ ᱦᱚᱲᱟᱜ ᱦᱩᱭᱩᱜᱼᱟ, ᱫᱤᱥᱚᱢ ᱦᱚᱲ ᱵᱷᱚᱡᱽ ᱪᱮᱫ ᱞᱟᱹᱜᱤᱫ ᱮ ᱠᱷᱟᱣᱟ ᱠᱚᱣᱟ? ᱱᱚᱣᱟ ᱠᱚ ᱢᱤᱫᱴᱟᱝ ᱵᱩᱡᱽ ᱨᱮᱭᱟᱜ ᱵᱮᱯᱟᱨ ᱠᱟᱱᱟ᱾ ᱚᱱᱠᱟᱜᱮ ᱛᱮᱦᱮᱧ ᱡᱟᱦᱟᱸᱭ ᱫᱳᱥ ᱟᱠᱟᱫᱟᱭ, ᱠᱟᱛᱷᱟ ᱱᱚᱰᱮ ᱡᱟᱦᱟᱸ ᱫᱤᱥᱚᱢ ᱥᱟᱶᱛᱟ ᱮᱵᱷᱮᱱ ᱛᱟᱞᱟᱛᱮ ᱡᱟᱦᱟᱸ ᱱᱚᱣᱟ ᱠᱟᱛᱷᱟᱭ ᱢᱮᱱ ᱠᱮᱫᱟ ᱡᱮ ᱛᱟᱦᱚᱞᱮ ᱡᱚᱛᱚ ᱦᱚᱲ ᱥᱟᱥᱛᱤ ᱫᱚ ᱪᱮᱫᱟᱜ? ᱡᱩᱫᱤ ᱢᱤᱫ ᱦᱚᱲ ᱜᱮ ᱠᱟᱹᱭᱟᱭ, ᱩᱱᱠᱩ ᱦᱚᱲ ᱫᱚ ᱥᱟᱥᱛᱤ ᱪᱟᱜ ᱠᱚ ᱧᱟᱢᱟ? ᱟᱞᱮ ᱥᱚᱢᱟᱡᱽ ᱨᱮ ᱥᱚᱵ ᱥᱚᱢᱚᱭ ᱜᱮᱛᱚ ᱢᱮᱱᱟᱜᱼᱟ, ᱚᱱᱟᱜᱮ ᱚᱱᱮ ᱛᱚᱧ ᱠᱟᱛᱷᱟ ᱢᱮᱱ ᱠᱮᱫ, ᱵᱷᱟᱸᱰᱟᱱ ᱪᱮᱫᱟᱜ ᱵᱷᱟᱸᱰᱟᱱ ᱡᱚᱛᱚ ᱦᱚᱲ ᱵᱚᱱ ᱤᱭᱟᱹᱭᱟ? ᱢᱤᱫ ᱦᱚᱲᱮ ᱜᱚᱡᱚᱜᱼᱟ, ᱡᱚᱛᱚ ᱦᱚᱲ ᱵᱷᱚᱡᱽ ᱪᱟᱜ ᱵᱚᱱ ᱮᱢᱟ, ᱵᱟᱯᱞᱟᱜᱼᱟᱭ ᱢᱤᱫ ᱦᱚᱲ, ᱡᱚᱛᱚ ᱦᱚᱲ ᱵᱷᱚᱡᱽ ᱪᱟᱜ ᱵᱚᱱ ᱡᱚᱢᱟ᱾ ᱚᱱᱠᱟᱜᱮ ᱱᱚᱣᱟ ᱫᱚ ᱥᱮᱨᱣᱟ ᱠᱟᱱᱟ᱾ ᱱᱚᱣᱟ ᱫᱚ ᱠᱟᱹᱭ ᱢᱮᱱᱛᱮ ᱫᱚ ᱟᱞᱚᱵᱚᱱ ᱧᱟᱢᱟ, ᱱᱚᱣᱟ ᱫᱚ ᱥᱮᱨᱣᱟ ᱠᱟᱱᱟ᱾ ᱫᱳᱥ ᱞᱮᱠᱷᱟᱱ ᱥᱟᱱᱟᱢ ᱦᱚᱲ ᱜᱮᱵᱚᱱ ᱡᱩᱞᱩᱜᱼᱟ᱾ ᱢᱤᱫᱴᱟᱝ ᱚᱲᱟᱜ ᱨᱮ ᱡᱩᱫᱤ ᱚᱲᱟᱜ ᱡᱩᱞ ᱞᱮᱱᱠᱷᱟᱱ, ᱚᱲᱟᱜ ᱨᱮ ᱡᱟᱦᱟᱸ ᱛᱤᱱᱟᱹᱜ ᱥᱟᱢᱟᱱ ᱦᱮᱱᱟᱜᱼᱟ, ᱡᱚᱛᱚ ᱜᱮ ᱞᱚ ᱛᱚᱨᱚᱡᱚᱜᱼᱟ᱾ ᱵᱩᱨᱩ ᱨᱮ ᱡᱟᱦᱟᱸ ᱛᱤᱱᱟᱹᱜ ᱡᱤᱵᱽ ᱡᱤᱭᱟᱹᱞᱤ ᱦᱮᱱᱟᱜ ᱠᱚᱣᱟ, ᱵᱩᱨᱩ ᱨᱮ ᱥᱮᱸᱜᱮᱞ ᱞᱟᱜᱟᱣ ᱞᱮᱱᱠᱷᱟᱱ ᱥᱟᱱᱟᱢ ᱡᱤᱵᱽ ᱡᱤᱭᱟᱹᱞᱤ, ᱫᱟᱨᱮ ᱱᱟᱹᱲᱤ ᱞᱚ ᱠᱟᱛᱮ ᱮᱠᱫᱚᱢ ᱛᱟᱨᱟᱞ ᱵᱟᱥᱟᱞᱚᱜᱼᱟ᱾ ᱩᱱ ᱨᱮᱫᱚ ᱟᱵᱚ ᱫᱚ ᱩᱠᱩᱨ ᱵᱚᱱ ᱢᱮᱱᱟ, ᱥᱟᱱᱟᱢ ᱫᱟᱨᱮ ᱫᱚ ᱪᱮᱫ ᱞᱟᱹᱜᱤᱫ ᱨᱟᱯᱟᱜ ᱮᱱᱟ, ᱢᱤᱫ ᱴᱷᱮᱡ ᱥᱮᱸᱜᱮᱞ ᱡᱩᱞ ᱮᱱᱟ, ᱜᱚᱴᱟ ᱪᱮᱫᱟᱜ ᱯᱟᱥᱱᱟᱣ ᱮᱱᱟ? ᱪᱮᱫᱟᱜ ᱥᱮ ᱚᱱᱟ ᱫᱚᱵᱚᱱ ᱤᱲᱤᱡᱟ ᱛᱚ᱾ ᱟᱵᱚ ᱵᱚᱱ ᱤᱲᱤᱡᱟ, ᱱᱚᱣᱟ ᱥᱮᱸᱜᱮᱞ ᱫᱚ ᱦᱟᱱᱛᱮ ᱵᱟᱵᱚᱱ ᱯᱟᱥᱱᱟᱣ ᱦᱚᱪᱚᱣᱟᱜᱼᱟ, ᱱᱚᱰᱮ ᱜᱮᱵᱚᱱ ᱤᱲᱤᱡ ᱠᱟᱜᱼᱟ, ᱵᱟᱠᱷᱟᱡ ᱦᱟᱱᱟ ᱠᱚ ᱞᱚ ᱪᱟᱵᱟᱜᱼᱟ᱾ ᱠᱟᱡᱮ ᱜᱟᱨᱡᱮᱱ ᱠᱚᱦᱚᱸ ᱛᱚ ᱨᱟᱜ ᱨᱚᱲ ᱞᱟᱜᱟᱜᱼᱟ᱾ ᱟᱞᱮ ᱛᱚᱞᱮ ᱢᱮᱱᱫᱟ ᱜᱟᱨᱡᱮᱱ ᱠᱚ ᱨᱟᱜ ᱨᱚᱲ ᱢᱟ, ᱩᱱᱠᱩ ᱫᱚ ᱥᱚᱢᱟᱡᱽ ᱨᱮᱞᱮ ᱥᱟᱵ ᱨᱟᱠᱟᱵ ᱠᱚᱣᱟ, ᱟᱨ ᱡᱟᱦᱟᱸᱭ ᱠᱤᱱ ᱠᱟᱹᱭ ᱠᱟᱫᱟ ᱩᱱᱠᱤᱱ ᱜᱮ ᱠᱟᱹᱭᱫᱷᱤ ᱢᱮᱱᱛᱮ ᱞᱮᱠᱷᱟ ᱦᱩᱭᱩᱜᱼᱟ᱾ ᱠᱤᱱᱛᱩ ᱩᱱᱤ ᱜᱟᱨᱡᱮᱱ ᱡᱩᱫᱤ ᱵᱟᱭ ᱨᱟᱜ ᱨᱚᱲᱟ, ᱱᱚᱰᱮ ᱟᱵᱮᱱ ᱜᱮ ᱢᱮᱱ ᱵᱮᱱ, ᱩᱱᱤ ᱦᱚᱸ ᱚᱱᱟᱨᱮ ᱢᱮᱥᱟ ᱛᱚᱨᱟᱜ ᱠᱟᱱᱟᱭ, ᱢᱟᱱᱮ ᱚᱱᱟ ᱠᱟᱹᱭ ᱨᱮ ᱩᱱᱤ ᱥᱚᱢᱚᱨᱛᱷᱚᱱᱮ ᱮᱢᱟᱜ ᱠᱟᱱᱟ᱾ ᱚᱱᱟᱛᱮ ᱱᱚᱣᱟ ᱥᱚᱢᱟᱡᱽ ᱫᱚ ᱱᱤᱱᱟᱹᱜ ᱜᱮ ᱱᱤᱨᱞᱟ ᱱᱤᱯᱷᱩᱴ ᱱᱤᱪᱚᱨᱟ ᱜᱮᱭᱟ, ᱥᱚᱵ ᱠᱤᱪᱷᱩ ᱥᱟᱞᱟ ᱜᱚᱴᱟ ᱠᱟᱛᱮ ᱛᱩᱝᱠᱷᱤ ᱛᱚᱞᱟᱥ ᱠᱟᱛᱮ ᱮ ᱧᱮᱞᱟ ᱡᱮ ᱵᱟᱝ, ᱩᱱᱤ ᱵᱟᱭ ᱨᱟᱜ ᱨᱚᱲ ᱮᱫᱟ, ᱢᱟᱱᱮ ᱚᱱᱟ ᱵᱟᱹᱲᱤᱡ ᱨᱮ ᱥᱚᱢᱚᱨᱛᱷᱚᱱᱮ ᱮᱢᱟᱜ ᱠᱟᱱᱟ᱾ ᱠᱟᱡᱮᱭ ᱩᱱᱠᱩ ᱫᱚ ᱱᱤᱢ ᱰᱷᱟᱹᱣᱨᱟᱹᱜ ᱵᱚᱱ ᱵᱤᱫ ᱟᱠᱚᱣᱟ, ᱩᱱᱠᱩ ᱫᱚᱵᱚᱱ ᱫᱤᱥᱚᱢ ᱵᱟᱲ ᱠᱟᱠᱚᱣᱟ᱾ ᱱᱚᱣᱟ ᱫᱚ ᱥᱚᱝᱵᱤᱫᱷᱟᱱ ᱥᱟᱶᱛᱮ ᱥᱮᱨᱣᱟ, ᱱᱚᱣᱟ ᱟᱵᱮᱱ ᱵᱮᱱ ᱧᱮᱞ ᱠᱷᱟᱱ ᱥᱚᱝᱵᱤᱫᱷᱟᱱ ᱠᱷᱚᱱ ᱦᱚᱸ ᱟᱹᱰᱤ ᱥᱚᱨᱮᱥ ᱜᱮᱭᱟ ᱟᱵᱚᱣᱟᱜ ᱥᱮᱨᱣᱟ᱾ ᱟᱹᱞᱤᱧ ᱫᱚ ᱱᱚᱣᱟ ᱞᱤᱧ ᱢᱚᱱᱮᱭᱟ, ᱚᱱᱟ ᱞᱮᱠᱟᱛᱮ᱾ ᱟᱸᱡᱚᱢ ᱥᱟᱸᱜᱮ ᱠᱮᱜᱼᱟ ᱵᱚᱱ ᱥᱟᱱᱟᱢ ᱫᱤᱥᱚᱢ ᱦᱚᱲ, ᱡᱟᱦᱟᱸ ᱞᱮᱠᱟ ᱜᱚᱢᱠᱮᱭ ᱢᱮᱱ ᱠᱮᱜᱼᱟ, ᱡᱟᱦᱟᱸ ᱜᱷᱟᱨᱚᱸᱡᱽ ᱨᱮ ᱡᱩᱫᱤ ᱢᱤᱫ ᱦᱚᱲᱮ ᱜᱩᱡᱩᱜᱼᱟ, ᱢᱮᱱᱠᱷᱟᱱ ᱴᱳᱴᱟᱞ ᱜᱷᱟᱨᱚᱸᱡᱽ ᱜᱮ ᱩᱱᱠᱩᱣᱟᱜ ᱪᱷᱩᱛ ᱠᱚ ᱯᱷᱮᱰᱟᱣ ᱛᱟᱭᱟ᱾ ᱥᱮ ᱡᱟᱦᱟᱸ ᱨᱮᱠᱚ ᱵᱟᱯᱞᱟᱜᱼᱟ, ᱚᱱᱟ ᱨᱮᱫᱚ ᱥᱩᱫᱷᱩ ᱠᱚᱲᱟ ᱢᱚᱛᱚ ᱥᱮ ᱠᱩᱲᱤ ᱢᱚᱛᱚ ᱫᱚ ᱵᱟᱹᱠᱤᱱ ᱵᱟᱯᱞᱟᱜᱼᱟ, ᱚᱱᱟ ᱨᱮ ᱟᱡᱨᱮᱱ ᱮᱸᱜᱟᱛ ᱟᱯᱟᱛ ᱦᱚᱸᱠᱚ ᱥᱩᱨᱩᱜᱼᱟ᱾ ᱚᱱᱟ ᱞᱮᱠᱟᱛᱮ ᱵᱟᱝᱢᱟ ᱱᱩᱠᱩ ᱦᱚᱸᱠᱚ ᱪᱷᱩᱛ ᱟᱠᱟᱱᱟ ᱢᱮᱱᱛᱮ, ᱥᱮ ᱱᱩᱠᱩ ᱦᱚᱸᱠᱚ ᱠᱟᱹᱭ ᱟᱣᱛᱟ ᱨᱮᱠᱚ ᱯᱟᱲᱟᱣ ᱟᱠᱟᱱᱟ, ᱠᱟᱨᱚᱱ ᱵᱟ ᱡᱟᱦᱟᱸ ᱠᱚ ᱢᱮᱱᱟ ᱠᱟᱱ ᱴᱟᱱ ᱞᱮ ᱢᱟᱛᱷᱟᱜᱼᱟ ᱥᱮ᱾ ᱚᱱᱟ ᱠᱷᱟᱹᱛᱤᱨ ᱱᱩᱠᱩ ᱦᱚᱸᱠᱚ ᱦᱤᱡᱩᱜ ᱠᱟᱱᱟ, ᱚᱱᱟ ᱞᱟᱹᱜᱤᱫ ᱜᱮ ᱱᱚᱣᱟ ᱯᱚᱨᱤᱥᱛᱷᱤᱛᱤ ᱨᱮ ᱦᱮᱡ ᱟᱠᱟᱱᱟ᱾ ᱢᱮᱱᱠᱷᱟᱱ ᱱᱩᱠᱩᱣᱟᱜ ᱫᱚ ᱵᱤᱪᱟᱹᱨ ᱢᱮᱱᱟᱜᱼᱟ, ᱠᱟᱨᱚᱱ ᱱᱩᱠᱩ ᱫᱚᱠᱚ ᱠᱟᱹᱭ ᱫᱚ, ᱢᱟᱱᱮ, ᱟᱠᱚ ᱡᱩᱫᱤ ᱠᱚ ᱨᱟᱜ ᱨᱚᱲᱟ, ᱱᱚᱣᱟ ᱠᱟᱹᱭ ᱨᱮᱱᱟᱜ ᱥᱚᱢᱟᱫᱷᱟᱱ ᱦᱩᱭ ᱫᱟᱲᱮᱭᱟᱜᱼᱟ᱾ ᱢᱮᱱᱠᱷᱟᱱ ᱡᱟᱦᱟᱸᱭ ᱟᱥᱟᱢᱤ ᱠᱟᱱᱟ ᱠᱤᱱ, ᱩᱱᱠᱤᱱ ᱜᱮ ᱟᱥᱟᱢᱤ ᱞᱮᱠᱟ ᱛᱮᱠᱤᱱ ᱛᱟᱦᱮᱱᱟ ᱢᱮᱱᱛᱮ ᱜᱚᱢᱠᱮᱭ ᱩᱪᱷᱟᱹᱱ ᱠᱮᱜᱼᱟ᱾ ᱟᱪᱪᱷᱟ ᱜᱚᱢᱠᱮ, ᱱᱚᱛᱮ ᱦᱚᱸ ᱟᱵᱚ ᱵᱟᱹᱭ ᱵᱟᱹᱭ ᱛᱮᱵᱚᱱ ᱦᱤᱡᱩᱜ ᱠᱟᱱᱟ ᱴᱟᱠᱟ ᱯᱚᱭᱥᱟ ᱤᱫᱤ ᱠᱟᱛᱮᱫ᱾ ᱱᱤᱛᱚᱜ ᱫᱷᱟᱹᱵᱤᱡ ᱛᱮ ᱡᱟᱦᱟᱸ ᱟᱯᱮ ᱱᱚᱣᱟ ᱠᱟᱹᱢᱤ ᱠᱟᱹᱥᱱᱤ ᱨᱮ, ᱡᱮᱦᱮᱛᱩ ᱯᱟᱨᱜᱟᱱᱟ ᱵᱟᱵᱟ ᱫᱚᱯᱮ ᱚᱪᱚᱜ ᱟᱠᱟᱫᱮᱭᱟ, ᱞᱟᱦᱟ ᱛᱮᱱᱤᱡ ᱯᱟᱨᱜᱟᱱᱟ ᱵᱟᱵᱟ, ᱢᱮᱱᱠᱷᱟᱱ ᱟᱯᱮ ᱠᱚᱫᱚ ᱦᱟᱸᱜ ᱡᱟᱦᱟᱸ ᱛᱤᱱᱟᱹᱜ ᱛᱮᱠᱷᱟᱨ ᱫᱩᱲᱩᱵ ᱦᱩᱭ ᱟᱠᱟᱱᱟ, ᱡᱚᱛᱚ ᱫᱩᱲᱩᱵ ᱨᱮᱜᱮ ᱯᱮ ᱛᱟᱦᱮᱸ ᱠᱟᱱᱟ᱾ ᱱᱚᱰᱮ ᱛᱤᱱᱟᱹᱜ ᱜᱟᱱ ᱴᱟᱠᱟ ᱯᱚᱭᱥᱟ ᱨᱮᱱᱟᱜ ᱠᱷᱮᱞ ᱛᱟᱦᱮᱸ ᱠᱟᱱᱟ ᱢᱮᱱᱛᱮ ᱟᱵᱮᱱᱟᱜ ᱵᱟᱲᱟᱭ ᱨᱮ? ᱚᱠᱟ ᱚᱠᱟ ᱥᱚᱢᱚᱭ ᱪᱮᱫ ᱪᱮᱫ ᱴᱟᱠᱟ ᱯᱚᱭᱥᱟ ᱯᱮ ᱵᱮᱵᱚᱦᱟᱨ ᱞᱮᱜᱼᱟ? ᱠᱟᱨᱚᱱ ᱴᱟᱠᱟ ᱯᱚᱭᱥᱟ ᱦᱚᱛᱮᱡ ᱛᱮ ᱟᱹᱰᱤ ᱢᱟᱨᱟᱝ ᱥᱟᱶᱛᱟ ᱨᱮ ᱢᱤᱫᱴᱮᱱ ᱠᱚᱱᱴᱨᱳᱵᱷᱟᱨᱥᱤ ᱯᱚᱭᱮᱱᱴ ᱦᱤᱡᱩᱜ ᱠᱟᱱᱟ᱾ ᱟᱹᱞᱤᱧ ᱱᱚᱰᱮ ᱢᱤᱫᱴᱟᱝ ᱠᱟᱛᱷᱟ ᱜᱮᱞᱤᱧ ᱢᱮᱱᱟ, ᱡᱟᱦᱟᱸᱭ ᱫᱤᱥᱩᱣᱟ ᱠᱚ ᱡᱟᱦᱟᱸ ᱵᱤᱪᱟᱹᱨ ᱟᱪᱟᱨ ᱨᱮᱠᱚ ᱫᱩᱲᱩᱵᱼᱟ, ᱡᱟᱦᱟᱸ ᱠᱚᱫᱚ ᱥᱟᱹᱨᱤ ᱥᱮᱨᱣᱟ ᱞᱮᱠᱟᱛᱮ ᱵᱤᱪᱟᱹᱨ ᱟᱪᱟᱨ ᱨᱮᱠᱚ ᱫᱩᱲᱩᱵ ᱛᱟᱦᱮᱸᱫ, ᱥᱟᱹᱦᱤ ᱡᱩᱦᱤ ᱛᱟᱦᱮᱸᱫ, ᱥᱟᱶᱛᱮ ᱢᱤᱰᱤᱭᱟ ᱠᱚᱦᱚᱸᱧ ᱢᱮᱱᱟ, ᱯᱷᱚᱠ ᱠᱚᱨᱮ ᱢᱤᱰᱤᱭᱟ ᱱᱟᱡᱽᱡᱚᱣᱟᱜ ᱫᱚ ᱵᱟᱝ ᱧᱮᱞ ᱠᱟᱛᱮ ᱮᱴᱟᱜ ᱴᱷᱮᱱ ᱡᱚᱥ ᱩᱱᱠᱩᱣᱟᱜ ᱛᱟᱦᱮᱱᱟ ᱥᱚᱵ ᱥᱚᱢᱚᱭ᱾ ᱱᱚᱜᱼᱚᱭ ᱡᱮ ᱢᱤᱰᱤᱭᱟ ᱠᱚ ᱰᱟᱭᱨᱮᱠᱴ ᱴᱟᱠᱟ ᱯᱚᱭᱥᱟ ᱨᱮᱠᱚ ᱟᱴᱮᱠ ᱠᱮᱫᱟ, ᱱᱚᱰᱮ ᱫᱚ ᱪᱮᱫᱟᱜ ᱵᱟᱠᱚ ᱮᱴᱮᱠ ᱞᱮᱫᱟ ᱡᱮ ᱯᱟᱹᱨᱤᱥ ᱯᱟᱹᱨᱤᱥ ᱡᱩᱨᱤ ᱡᱚᱛᱟ ᱫᱚ ᱟᱹᱰᱤ ᱢᱟᱨᱟᱝ ᱠᱟᱹᱭ ᱠᱟᱱᱟ, ᱱᱚᱣᱟ ᱫᱚ ᱥᱚᱢᱟᱡᱽ ᱨᱮ ᱱᱚᱝᱠᱟᱱᱟᱜ ᱮᱱᱮᱢ ᱵᱟᱹᱱᱩᱜᱼᱟ᱾ ᱚᱠᱚᱭ ᱢᱤᱰᱤᱭᱟ ᱜᱮ ᱱᱚᱣᱟ ᱫᱚ ᱚᱲᱮ ᱚᱲᱯᱟᱛ ᱡᱳᱨ ᱥᱟᱺᱦᱤᱡ ᱠᱷᱟᱨ ᱥᱟᱞᱟᱜ ᱥᱟᱵ ᱠᱟᱛᱮ ᱫᱚ ᱵᱟᱠᱚ ᱨᱚᱲ ᱮᱫᱟ᱾ ᱨᱚᱲ ᱫᱟᱠᱚ ᱚᱠᱟᱨᱮ? ᱛᱤᱱᱟᱹᱜ ᱴᱟᱠᱟ ᱯᱮ ᱰᱟᱸᱰᱚᱢ ᱠᱮᱫᱮᱭᱟ, ᱛᱤᱱᱟᱹᱜ ᱴᱟᱠᱟ ᱯᱮ ᱡᱚᱢ ᱠᱮᱫᱟ? ᱟᱞᱮ ᱫᱚ ᱛᱮᱦᱮᱧ ᱡᱟᱦᱟᱸᱭ ᱱᱚᱣᱟ ᱞᱮ ᱚᱴᱠᱟ ᱟᱠᱟᱫᱟ, ᱟᱞᱮ ᱫᱚ ᱡᱟᱞ ᱪᱟᱴᱟᱜ ᱪᱟᱴᱚᱢ ᱪᱮᱴᱟ ᱪᱮᱫ ᱠᱚᱪᱚᱝ ᱵᱮᱵᱟᱹᱲᱤᱡ ᱥᱚᱵᱫᱚ ᱛᱟᱞᱟᱛᱮ ᱟᱞᱮ ᱠᱚ, ᱢᱟᱱᱮ ᱠᱚ ᱪᱷᱟᱹᱴᱭᱟᱹᱨᱮᱫ ᱞᱮᱭᱟ ᱢᱤᱰᱤᱭᱟ ᱛᱟᱞᱟᱨᱮ᱾ ᱢᱮᱱᱠᱷᱟᱱ ᱛᱮᱦᱮᱧ ᱢᱤᱫᱴᱟᱝ ᱦᱚᱸ ᱢᱤᱰᱤᱭᱟ ᱥᱮ ᱢᱤᱫᱴᱟᱝ ᱦᱚᱸ ᱦᱚᱲ ᱱᱚᱣᱟ ᱠᱚ ᱢᱮᱱ ᱞᱮᱫᱟ ᱡᱮ ᱡᱟᱦᱟᱸ ᱟᱯᱮ ᱱᱚᱣᱟ ᱯᱮ ᱚᱴᱠᱟᱭᱮᱫᱟ, ᱡᱟᱦᱟᱸ ᱯᱟᱹᱨᱤᱥ ᱯᱟᱹᱨᱤᱥ ᱡᱩᱨᱤ ᱡᱚᱛᱟ ᱵᱟᱝ ᱜᱟᱱᱚᱜᱼᱟ, ᱱᱚᱣᱟ ᱫᱚ ᱥᱮᱨᱣᱟ ᱨᱮ ᱢᱮᱱᱟᱜᱼᱟ, ᱟᱯᱮ ᱟᱹᱰᱤ ᱥᱟᱨᱦᱟᱣ ᱨᱮᱭᱟᱜ ᱯᱮ ᱠᱟᱹᱢᱤᱭᱮᱫᱟ᱾ ᱢᱮᱱᱠᱷᱟᱱ ᱱᱚᱝᱠᱟᱱᱟᱜ ᱵᱟᱝ ᱫᱚ ᱢᱤᱰᱤᱭᱟᱭ ᱠᱟᱹᱢᱤᱭᱮᱫ, ᱵᱟᱝ ᱫᱚ ᱩᱱᱠᱩ ᱦᱚᱲ ᱡᱟᱦᱟᱸ ᱫᱚ ᱢᱤᱫ ᱵᱟᱨ ᱦᱚᱲ ᱚᱲᱟᱜ ᱨᱮ ᱫᱩᱲᱩᱵ ᱠᱟᱛᱮ ᱥᱮᱸᱜᱮᱞ ᱩᱥᱠᱩᱨ ᱨᱮᱭᱟᱜ ᱠᱚ ᱠᱟᱹᱢᱤᱭᱮᱫᱟ᱾ ᱱᱚᱰᱮ ᱫᱚ ᱴᱟᱠᱟ ᱯᱚᱭᱥᱟ ᱨᱮᱭᱟᱜ ᱠᱟᱛᱷᱟ ᱠᱚ ᱟᱹᱜᱩᱭᱮᱫᱟ᱾ ᱟᱨᱮ, ᱥᱮᱨᱣᱟ ᱨᱮᱭᱟᱜ ᱵᱤᱪᱟᱹᱨ ᱨᱮ ᱥᱮ ᱥᱚᱝᱵᱤᱫᱷᱟᱱ ᱨᱮᱭᱟᱜ ᱵᱤᱪᱟᱹᱨ ᱨᱮᱦᱚᱸ ᱵᱚᱱ ᱧᱮᱞ ᱢᱟᱥᱮ, ᱟᱨᱮ, IPC ᱨᱮᱭᱟᱜ ᱡᱟᱦᱟᱸ ᱛᱤᱱᱟᱹᱜ ᱫᱷᱟᱨᱟ ᱦᱮᱱᱟᱜᱼᱟ, ᱚᱱᱟ ᱨᱮᱠᱤ ᱡᱩᱨᱤᱢᱟᱱᱟ ᱵᱟᱹᱱᱩᱜᱼᱟ? ᱚᱸᱰᱮ ᱫᱚ ᱩᱠᱩᱨ ᱵᱚᱱ ᱢᱮᱱᱫᱟ ᱡᱮ ᱥᱚᱝᱵᱤᱫᱷᱟᱱ ᱦᱚᱸ ᱛᱟᱦᱚᱞᱮ ᱵᱷᱩᱞ ᱜᱮᱭᱟ? ᱩᱱᱤ ᱫᱚ ᱪᱮᱫᱟᱜ 2 ᱵᱚᱪᱷᱚᱨ ᱠᱟᱨᱟᱫᱚᱱᱰᱚ ᱥᱟᱶᱛᱮ 2 ᱞᱟᱠᱷ ᱴᱟᱠᱟ ᱨᱮᱭᱟᱜ ᱡᱩᱨᱤᱢᱟᱱᱟᱭ ᱚᱞ ᱮᱫᱟ? ᱟᱨ ᱥᱟᱶᱛᱟ ᱡᱚᱠᱷᱚᱱ ᱵᱤᱪᱟᱹᱨ ᱟᱪᱟᱨ ᱠᱟᱛᱮ ᱛᱩᱞᱟᱹ ᱡᱚᱠᱷᱟ ᱠᱟᱛᱮ ᱢᱤᱫ ᱦᱚᱲᱮ ᱥᱟᱞᱟ ᱥᱟᱯᱷᱟᱭ ᱠᱟᱱᱟ, ᱩᱱᱨᱮ ᱡᱟᱜᱮ ᱩᱱᱠᱩ ᱢᱟᱹᱡᱷᱤ ᱠᱚᱣᱟᱜ ᱢᱟᱹᱱ ᱨᱟᱠᱟᱵ ᱨᱮᱭᱟᱜ ᱡᱟᱦᱟᱸ ᱜᱚᱱᱚᱝ ᱥᱣᱮᱪᱪᱷᱟ ᱢᱤᱫᱴᱟᱝ ᱡᱟᱦᱟᱸᱭ ᱫᱳᱥᱤ ᱟᱡ ᱮ ᱮᱢᱟ, ᱚᱱᱟ ᱫᱚ ᱩᱱ ᱫᱚ ᱰᱟᱸᱰᱚᱢ ᱢᱮᱱᱛᱮ ᱠᱚ ᱪᱷᱟᱹᱴᱭᱟᱹᱨ ᱮᱫᱟ᱾ ᱩᱱᱠᱩ ᱦᱚᱲ ᱠᱚᱴᱷᱮᱱ ᱱᱚᱣᱟ ᱫᱚ ᱚᱲᱮ ᱚᱲᱯᱟᱛ ᱡᱮᱢᱚᱱ ᱵᱟᱲᱟᱭ ᱛᱟᱦᱮᱱ ᱢᱟ, ᱥᱟᱶᱛᱮ ᱫᱤᱥᱚᱢ ᱠᱚᱴᱷᱮᱱ ᱰᱟᱸᱰᱚᱢ ᱫᱚ ᱚᱠᱟ ᱠᱚ ᱢᱮᱛᱟᱜᱼᱟ? ᱰᱟᱸᱰᱚᱢ ᱫᱚᱠᱚ ᱢᱮᱛᱟᱜ ᱠᱟᱱᱟ ᱢᱤᱫᱴᱟᱝ ᱫᱳᱥᱤ ᱡᱚᱠᱷᱚᱱᱮ ᱥᱟᱵ ᱮᱱᱟ, ᱩᱱᱤ ᱚᱲᱮ ᱚᱲᱯᱟᱛ ᱩᱨᱤᱡ ᱥᱟᱺᱦᱤᱡ ᱰᱟᱸᱰᱟ ᱞᱮᱣᱮᱫ ᱟᱛᱮ ᱠᱚ ᱢᱮᱛᱟ ᱫᱮᱭᱟ ᱡᱮ ᱟᱢ ᱫᱚ ᱱᱤᱱᱟᱹᱜ ᱴᱟᱠᱟ ᱞᱟᱜᱟᱣ ᱢᱮᱭᱟ᱾ ᱩᱱᱤ ᱜᱟᱨᱡᱮᱱ ᱛᱟᱵᱮᱨ ᱟᱛᱮ ᱡᱚᱦᱟᱨ ᱠᱮᱫᱟ ᱫᱤᱥᱩᱣᱟ ᱠᱚ ᱥᱟᱢᱟᱝ ᱡᱮ ᱤᱧ ᱫᱚ ᱵᱟᱯ ᱫᱷᱚᱱ ᱠᱚ ᱱᱚᱣᱟ ᱠᱷᱚᱱ ᱵᱮᱥᱤ ᱫᱚ ᱵᱟᱹᱧ ᱮᱢ ᱫᱟᱲᱮᱭᱟᱜᱼᱟ᱾ ᱩᱱᱨᱮ ᱥᱚᱢᱟᱡᱽ ᱠᱚᱠᱚ ᱢᱮᱱᱫᱟ, ᱵᱟᱝ, ᱱᱤᱱᱟᱹᱜ ᱵᱟᱢ ᱮᱢ ᱞᱮᱠᱷᱟᱡ ᱟᱢ ᱫᱚ ᱨᱤᱠᱟᱹ ᱵᱟᱢ ᱧᱟᱢᱟ, ᱟᱢ ᱫᱚ ᱱᱤᱱᱟᱹᱜ ᱴᱟᱠᱟ ᱫᱚ ᱞᱟᱜᱟᱣ ᱢᱮᱜᱮᱭᱟ᱾ ᱱᱚᱣᱟ ᱠᱚ ᱢᱮᱛᱟᱜᱼᱟ ᱰᱟᱸᱰᱚᱢ᱾ ᱢᱟᱱᱮ ᱩᱱᱤᱭᱟᱜ ᱠᱷᱚᱢᱚᱛᱟ ᱠᱷᱚᱱ ᱵᱟᱦᱨᱮ, ᱩᱱᱤ ᱡᱟᱦᱟᱸ ᱵᱟᱭ ᱮᱢ ᱫᱟᱲᱮᱭᱟᱜᱼᱟ, ᱫᱳᱥ ᱢᱟᱭ ᱫᱳᱥ ᱟᱠᱟᱫ, ᱛᱟᱵᱮᱨ ᱟᱛᱮ ᱮ ᱡᱚᱦᱟᱨ ᱫᱟ, ᱠᱟᱹᱭ ᱫᱟᱭ, ᱤᱠᱟᱹᱭ ᱠᱷᱚᱡᱚᱜ ᱠᱟᱱᱟ, ᱢᱮᱱᱠᱷᱟᱱ ᱩᱱᱤ ᱫᱚ ᱡᱚᱵᱚᱨ ᱡᱚᱥᱛᱤ ᱠᱚ ᱢᱮᱛᱟᱭ ᱠᱟᱱᱟ, "ᱱᱤᱱᱟᱹᱜ ᱴᱟᱠᱟ ᱞᱟᱜᱟᱣ ᱢᱮᱜᱮ", ᱚᱱᱟ ᱠᱚ ᱢᱮᱛᱟᱜᱼᱟ ᱰᱟᱸᱰᱚᱢ᱾ ᱢᱮᱱᱠᱷᱟᱱ ᱛᱮᱦᱮᱧ ᱱᱩᱠᱩ ᱢᱤᱫ ᱵᱟᱨᱭᱟ ᱦᱚᱲ, ᱡᱟᱞ ᱪᱟᱴᱷᱟ ᱦᱚᱲ ᱠᱚ, ᱡᱟᱦᱟᱸ ᱫᱚ ᱛᱮᱦᱮᱧ ᱟᱞᱮ ᱠᱚ ᱢᱮᱛᱟ ᱞᱮ ᱠᱟᱱᱟ, ᱟᱨᱮ ᱵᱤᱪᱟᱨ ᱟᱪᱟᱨ ᱨᱮ ᱡᱟᱦᱟᱸᱭ ᱠᱚ ᱫᱩᱲᱩᱵᱼᱟ, ᱥᱮᱨᱣᱟ ᱡᱟᱦᱟᱸᱭ ᱠᱚ ᱵᱟᱲᱟᱭᱟ, ᱩᱱᱠᱩ ᱫᱚ ᱱᱚᱝᱠᱟ ᱵᱟᱠᱚ ᱢᱮᱱᱟ᱾ ᱥᱮᱨᱣᱟ ᱨᱮᱭᱟᱜ ᱠᱟᱛᱷᱟ ᱨᱮᱫᱚ ᱚᱠᱟ ᱴᱷᱮᱱ ᱦᱚᱸ ᱱᱚᱣᱟ ᱡᱳᱨ ᱡᱚᱵᱚᱥᱛᱤ ᱠᱟᱛᱷᱟ ᱫᱚ ᱛᱤᱦᱤᱧ ᱠᱷᱚᱱ ᱱᱟᱜᱟᱢ ᱦᱟᱹᱵᱤᱡ ᱦᱚᱸ ᱢᱮᱱᱟᱜᱼᱟ᱾ ᱚᱠᱚᱭ ᱦᱚᱸ ᱡᱳᱨ ᱡᱚᱵᱚᱥᱛᱤ ᱠᱟᱛᱮ ᱫᱚ ᱵᱟᱠᱚ ᱠᱷᱚᱡᱽ ᱟᱠᱟᱫ ᱠᱚᱣᱟ᱾ ᱛᱚᱵᱮ ᱦᱮᱸ, ᱵᱤᱪᱟᱨ ᱟᱪᱟᱨ ᱨᱮ ᱠᱟᱛᱷᱟ ᱫᱚ ᱨᱟᱠᱟᱵ ᱜᱮᱭᱟ, ᱡᱚᱛᱚ ᱨᱚᱠᱚᱢ ᱠᱟᱛᱷᱟ ᱨᱟᱠᱟᱵᱼᱟ, ᱮ ᱱᱤᱱᱟᱹᱜ ᱞᱟᱜᱟᱣ ᱢᱮ, ᱩᱱᱟᱹᱜ ᱞᱟᱜᱟᱣ ᱢᱮ, ᱩᱢᱩᱠ ᱞᱟᱜᱟᱣ ᱢᱮ, ᱢᱮᱱᱠᱷᱟᱱ ᱡᱚᱛᱚ ᱢᱟᱹᱡᱷᱤ ᱠᱚ ᱥᱮᱥ ᱨᱮ ᱥᱤᱫᱽᱫᱷᱟᱱᱛᱚ ᱠᱟᱛᱮ, ᱜᱟᱞᱢᱟᱨᱟᱣ ᱜᱚᱴᱟ ᱠᱟᱛᱮ ᱢᱤᱫᱴᱟᱝ ᱢᱤᱢᱟᱝᱥᱟ ᱨᱮᱠᱚ ᱟᱹᱜᱩᱭᱟ, ᱡᱟᱛᱮ ᱜᱟᱨᱡᱮᱱ ᱦᱚᱸ ᱟᱞᱚᱭ ᱜᱩᱡᱩᱜ ᱢᱟ ᱟᱨ ᱥᱚᱢᱟᱡᱽ ᱦᱚᱸ ᱡᱟᱭᱡᱩᱜᱽ ᱡᱤᱭᱟᱹᱲ ᱛᱟᱦᱮᱱ ᱢᱟ᱾ ᱢᱮᱱᱠᱷᱟᱱ ᱱᱚᱣᱟ ᱵᱟᱝ ᱯᱷᱳᱠᱟᱥᱤᱝ ᱠᱟᱛᱮ ᱛᱤᱦᱤᱧ ᱫᱚ ᱛᱤᱱᱟᱹᱜ ᱯᱮ ᱰᱟᱸᱰᱚᱢ ᱠᱮᱫᱟ, ᱛᱤᱦᱤᱧ ᱫᱚ ᱛᱤᱱᱟᱹᱜ ᱯᱮ ᱪᱤᱠᱟ ᱠᱮᱫᱟ, ᱱᱚᱝᱠᱟᱱᱟᱜ ᱠᱟᱛᱷᱟ ᱠᱚ ᱢᱮᱱᱟ᱾ ᱟᱞᱮ ᱫᱚ ᱯᱚᱨᱤᱥᱠᱟᱨ ᱞᱮ ᱢᱮᱱᱟ, ᱡᱚᱛᱚ ᱦᱚᱲ ᱥᱚᱢᱟᱡᱽ ᱨᱮ ᱥᱟᱵ ᱨᱟᱠᱟᱵ ᱠᱟᱛᱮ ᱥᱮᱨᱣᱟ ᱨᱮ ᱞᱮ ᱫᱚᱦᱚ ᱠᱚᱣᱟ ᱟᱨ ᱞᱮ ᱠᱟᱹᱢᱤ ᱤᱫᱤᱭᱮᱫ ᱜᱮᱭᱟ ᱟᱨ ᱞᱮ ᱠᱟᱹᱢᱤ ᱜᱮᱭᱟ᱾ ᱢᱮᱱᱠᱷᱟᱱ ᱱᱚᱣᱟ ᱡᱟᱦᱟᱸ ᱰᱟᱸᱰᱚᱢ ᱠᱟᱛᱷᱟ ᱦᱤᱡᱩᱜ ᱠᱟᱱᱟ, ᱱᱚᱝᱠᱟ ᱫᱚ ᱟᱞᱮ ᱥᱮᱨᱣᱟ ᱨᱮᱫᱚ ᱵᱟᱞᱮ ᱠᱟᱹᱢᱤᱭᱟ᱾ ᱟᱞᱮ ᱫᱚ ᱜᱟᱨᱡᱮᱱ ᱴᱷᱮᱱ ᱚᱲᱮ ᱚᱲᱯᱟᱛ ᱩᱱᱤ ᱞᱮ ᱠᱩᱞᱤᱭᱮᱭᱟ, ᱩᱱᱤᱭᱟᱜ ᱫᱟᱹᱭ ᱫᱳᱥ ᱞᱮᱠᱟᱛᱮ ᱛᱩᱞᱟᱹ ᱡᱚᱠᱷᱟ ᱠᱟᱛᱮ ᱟᱡ ᱩᱱᱠᱩ ᱢᱟᱹᱡᱷᱤ ᱠᱚ, ᱩᱱᱠᱩ ᱯᱟᱨᱜᱟᱱᱟ ᱠᱚ ᱪᱮᱫ ᱞᱮᱠᱟ ᱠᱟᱛᱮ ᱢᱟᱹᱱ ᱮᱢ ᱠᱟᱛᱮ ᱨᱟᱠᱟᱵ ᱠᱚᱣᱟ, ᱱᱚᱣᱟ ᱜᱮᱛᱚ ᱟᱵᱚᱣᱟᱜ ᱥᱮᱨᱣᱟ ᱨᱮᱭᱟᱜ ᱫᱚ ᱠᱟᱹᱢᱤ ᱠᱟᱱ ᱛᱟᱵᱚᱱᱟ᱾ ᱱᱚᱣᱟ ᱢᱤᱰᱤᱭᱟ ᱠᱚᱦᱚᱸ ᱤᱧ ᱫᱚ ᱢᱮᱱᱟ, ᱰᱟᱸᱰᱚᱢ ᱥᱮ ᱯᱷᱩᱨᱟᱱ ᱥᱮ ᱩᱢᱩᱠ ᱛᱩᱥᱩᱠ ᱢᱮᱱᱛᱮ ᱟᱞᱚ ᱯᱮ ᱪᱷᱟᱹᱴᱭᱟᱹᱨᱟ᱾ ᱡᱩᱫᱤ ᱚᱱᱠᱟ ᱢᱮᱱ ᱠᱟᱛᱮ ᱯᱮ ᱪᱷᱟᱹᱴᱭᱟᱹᱨ ᱠᱷᱟᱡ ᱫᱚ ᱥᱚᱝᱵᱤᱫᱷᱟᱱ ᱥᱟᱞᱟᱜ ᱟᱯᱮ ᱦᱚᱸ ᱠᱤᱱᱛᱩ ᱚᱱᱟ ᱚᱲᱮ ᱚᱲᱯᱟᱛ ᱛᱮᱞᱟ ᱮᱢ ᱦᱩᱭᱩᱜᱼᱟ᱾ ᱥᱚᱝᱵᱤᱫᱷᱟᱱ ᱨᱮ ᱡᱟᱦᱟᱸ ᱛᱤᱱᱟᱹᱜ IPC ᱫᱷᱟᱨᱟ ᱦᱮᱱᱟᱜᱼᱟ, ᱚᱱᱟ ᱨᱮ ᱡᱩᱨᱤᱢᱟᱱᱟ ᱚᱞ ᱟᱞᱚ ᱛᱟᱦᱮᱱ ᱢᱟ᱾ ᱛᱟᱦᱚᱞᱮ ᱟᱵᱚᱣᱟᱜ ᱥᱮᱨᱣᱟ ᱨᱮ ᱥᱟᱥᱛᱤ ᱥᱟᱶᱛᱮ ᱡᱩᱫᱤ ᱴᱟᱠ ᱴᱩᱠ ᱡᱩᱫᱤ ᱢᱤᱫ ᱵᱟᱨ ᱦᱟᱛᱟᱣ ᱦᱩᱭᱩᱜ ᱠᱟᱱᱟ ᱢᱟᱹᱡᱷᱤ ᱠᱚᱣᱟᱜ ᱢᱟᱹᱱ ᱞᱮᱠᱟᱛᱮ, ᱚᱱᱟ ᱫᱚ ᱰᱟᱸᱰᱚᱢ ᱢᱮᱱᱛᱮ ᱵᱚᱱ ᱪᱷᱟᱹᱴᱭᱟᱹᱨ ᱫᱟ᱾ ᱛᱟᱦᱚᱞᱮ ᱥᱟᱥᱛᱤ ᱟᱨ ᱡᱩᱨᱤᱢᱟᱱᱟ ᱮᱠᱮ ᱩᱯᱚᱨ ᱩᱱᱠᱤᱱ ᱫᱚ ᱜᱟᱛᱮ ᱠᱟᱱᱟ ᱠᱤᱱ᱾ ᱢᱤᱫᱴᱟᱝ ᱜᱟᱛᱮ ᱡᱩᱫᱤ ᱵᱟᱭ ᱛᱟᱦᱮᱱᱟ, ᱥᱚᱝᱵᱤᱫᱷᱟᱱ ᱵᱟᱝ ᱠᱚ ᱯᱩᱪᱷᱟᱹᱣᱟ ᱦᱚᱲ᱾ ᱚᱱᱠᱟᱜᱮ ᱥᱮᱨᱣᱟ ᱨᱮ ᱡᱩᱫᱤ ᱰᱟᱸᱰᱚᱢ ᱵᱟᱝ ᱛᱟᱦᱮᱱᱟ, ᱥᱮᱨᱣᱟ ᱨᱮᱭᱟᱜ ᱵᱷᱤᱛ ᱵᱟᱝ ᱛᱟᱦᱮᱱᱟ᱾ ᱢᱤᱫ ᱦᱚᱲ ᱠᱟᱹᱭᱫᱷᱤ ᱢᱮᱱᱛᱮ ᱛᱤᱥᱚᱜ ᱵᱟᱭ ᱞᱮᱠᱷᱟᱜᱼᱟ᱾ ᱩᱱᱤ ᱡᱩᱫᱤ ᱱᱚᱝᱠᱟ ᱜᱮ ᱞᱚᱴᱟ ᱫᱟᱜ ᱛᱮᱜᱮ ᱵᱚᱱ ᱫᱟᱜ ᱥᱟᱵᱟᱜ ᱵᱚᱱ ᱥᱟᱵ ᱨᱟᱠᱟᱵ ᱠᱟᱭᱟ, ᱚᱵᱚᱥᱥᱚ ᱵᱚᱱ ᱥᱟᱵ ᱨᱟᱠᱟᱵ ᱠᱟᱭᱟ, ᱢᱮᱱᱠᱷᱟᱱ ᱚᱱᱟ ᱫᱟᱜ ᱥᱟᱵᱟᱜ ᱨᱮ ᱢᱟᱹᱱ ᱦᱚᱸᱛᱚ ᱫᱚᱦᱚ ᱞᱟᱜᱟᱭᱟ᱾ ᱡᱟᱦᱟᱸ ᱫᱟᱜ ᱥᱟᱵᱟᱜ ᱡᱤᱱᱤᱥ ᱩᱱᱤ ᱵᱚᱰᱮ ᱟᱠᱟᱫᱟ, ᱚᱱᱟ ᱵᱚᱠᱚᱞ ᱵᱚᱰᱮ ᱫᱟᱜ ᱛᱚ ᱟᱡ ᱜᱮ ᱯᱷᱟᱹᱨᱭᱟᱹ ᱞᱟᱜᱟᱭᱟ᱾ ᱛᱟᱦᱚᱞᱮ ᱯᱷᱟᱹᱨᱭᱟᱹ ᱞᱟᱜᱟ ᱨᱮᱭᱟᱜ ᱡᱟᱦᱟᱸ ᱟᱵᱚᱣᱟᱜ ᱥᱚᱢᱟᱡᱽ ᱨᱮ ᱮᱱᱮᱢ ᱦᱮᱱᱟᱜᱼᱟ, ᱚᱱᱟ ᱮᱱᱮᱢ ᱫᱚ ᱯᱷᱟᱹᱨᱭᱟᱹ ᱞᱮᱠᱟ ᱢᱮᱱ ᱠᱟᱛᱮ ᱜᱮ ᱫᱤᱥᱚᱢ ᱨᱮᱵᱚᱱ ᱥᱚᱫᱚᱨ ᱢᱟ᱾ ᱟᱵᱚ ᱛᱮᱦᱮᱧ ᱫᱤᱥᱚᱢ ᱨᱮ ᱮᱴᱟᱜ ᱢᱮᱱ ᱠᱟᱛᱮ ᱫᱚ ᱱᱚᱣᱟ ᱰᱟᱸᱰᱚᱢ ᱥᱮ ᱩᱢᱩᱠ ᱥᱮ ᱛᱩᱥᱩᱠ ᱥᱚᱢᱟᱡᱽ ᱫᱚ ᱱᱚᱝᱠᱟᱱ ᱜᱮᱭᱟ, ᱦᱟᱱᱠᱟᱱ ᱜᱮᱭᱟ᱾ ᱤᱧ ᱫᱚ ᱢᱮᱱᱫᱟᱹᱧ, ᱡᱟᱦᱟᱸᱭ ᱚᱱᱠᱟ ᱠᱚ ᱢᱮᱱᱟ, ᱥᱚᱝᱵᱤᱫᱷᱟᱱ ᱦᱚᱸ ᱠᱟᱹᱴᱤᱡ ᱯᱟᱲᱦᱟᱣ ᱠᱟᱛᱮ ᱧᱮᱞ ᱛᱟᱵᱚᱱ ᱯᱮ, ᱛᱚᱵᱮ ᱟᱹᱱᱤᱡ ᱥᱚᱢᱟᱡᱽ ᱪᱮᱛᱟᱱ ᱱᱚᱝᱠᱟᱱ ᱠᱟᱛᱷᱟ ᱯᱮ ᱪᱟᱯᱟᱫ ᱛᱟᱵᱚᱱᱟ᱾ ᱛᱚ ᱡᱟᱭᱦᱳᱠ, ᱛᱤᱦᱤᱧ ᱡᱟᱦᱟᱸ ᱱᱚᱰᱮ ᱦᱟᱸᱜ ᱵᱤᱪᱟᱹᱨ ᱠᱚ ᱫᱩᱲᱩᱵ ᱟᱠᱟᱱ ᱛᱟᱵᱚᱱ ᱜᱚᱢᱠᱮ ᱠᱚ, ᱥᱟᱶᱛᱟ ᱮᱵᱷᱮᱱ ᱟᱭᱢᱟ ᱜᱟᱱᱮ ᱥᱟᱨᱦᱟᱣ ᱠᱚᱣᱟ᱾ ᱪᱮᱫᱟᱜ ᱥᱮ ᱥᱟᱹᱨᱤᱜᱮ ᱥᱟᱶᱛᱟ ᱮᱵᱷᱮᱱ ᱫᱚ ᱨᱤᱯᱳᱨᱴᱟᱨᱮ ᱦᱩᱭ ᱫᱟᱲᱮᱭᱟᱜᱼᱟ ᱥᱮ ᱥᱟᱶᱛᱟ ᱮᱵᱷᱮᱱᱮ ᱪᱟᱹᱞᱩ ᱫᱟᱲᱮᱭᱟᱜᱼᱟ, ᱢᱮᱱᱠᱷᱟᱱ ᱥᱟᱶᱛᱟ ᱮᱵᱷᱮᱱ ᱦᱚᱸ ᱥᱟᱶᱛᱟ ᱨᱤᱱᱤᱡ ᱜᱮ ᱢᱤᱫᱴᱮᱱ ᱚᱝᱜᱚ ᱠᱟᱱᱟᱭ᱾ ᱥᱟᱶᱛᱟ ᱨᱮᱱᱟᱜ ᱠᱟᱛᱷᱟ ᱜᱮᱭ ᱥᱟᱵ ᱨᱟᱠᱟᱵᱮᱜᱼᱟ᱾ ᱠᱟᱨᱚᱱ ᱵᱟᱲᱟᱭ ᱜᱮᱭᱟᱵᱚᱱ, ᱡᱟᱦᱟᱸ ᱱᱟᱹᱣᱠᱟᱹ ᱨᱮᱵᱚᱱ ᱫᱮᱡ ᱠᱚᱜᱼᱟ, ᱚᱱᱟ ᱱᱟᱹᱣᱠᱟᱹ ᱡᱩᱫᱤ ᱵᱷᱩᱜᱟᱹᱜᱚᱜᱼᱟ ᱥᱮ, ᱚᱱᱟ ᱥᱟᱶᱛᱮ ᱥᱟᱶᱛᱟ ᱮᱵᱷᱮᱱ ᱦᱚᱸᱭ ᱰᱩᱵᱩᱡ ᱛᱚᱨᱟᱜᱼᱟ᱾ ᱚᱱᱟ ᱞᱟᱹᱜᱤᱫ ᱡᱟᱦᱟᱸ ᱱᱩᱠᱩ ᱜᱚᱢᱠᱮ ᱠᱚ ᱚᱱᱟ ᱵᱷᱩᱜᱟᱹᱜ ᱤᱞᱟᱹᱜ ᱞᱟᱹᱜᱤᱫ ᱡᱟᱦᱟᱸ ᱠᱚ ᱠᱟᱹᱢᱤ ᱠᱟᱱ ᱫᱚ, ᱥᱮ ᱡᱟᱦᱟᱸ ᱥᱚᱨᱮᱱ ᱥᱚᱨᱮᱱ ᱵᱟᱯᱞᱟ, ᱱᱚᱣᱟ ᱫᱚ ᱥᱟᱶᱛᱟ ᱮᱵᱷᱮᱱ ᱦᱚᱸ ᱵᱷᱩᱞ ᱢᱮᱱ ᱛᱮᱜᱮᱭ ᱯᱨᱚᱢᱟᱱᱟ ᱥᱮ ᱵᱷᱩᱞ ᱢᱮᱱ ᱛᱮᱜᱮᱭ ᱥᱟᱯᱳᱨᱴᱟ᱾ ᱪᱮᱫᱟᱜ ᱥᱮ ᱱᱚᱣᱟ ᱫᱚ ᱟᱵᱚᱣᱟᱜ ᱥᱟᱶᱛᱟ ᱞᱮᱠᱟᱛᱮ, ᱥᱚᱝᱵᱤᱫᱷᱟᱱ ᱫᱚ ᱦᱟᱸᱜ ᱯᱚᱨᱮ ᱛᱮᱵᱚᱱ ᱦᱤᱡᱩᱜᱼᱟ, ᱡᱮᱦᱮᱛᱩ ᱥᱮᱫᱟᱭ ᱠᱷᱚᱱ ᱟᱵᱚᱣᱟᱜ ᱥᱟᱶᱛᱟ ᱦᱮᱡ ᱟᱹᱜᱩ ᱟᱠᱟᱱᱟ᱾ ᱠᱟᱨᱚᱱ ᱪᱮᱫᱟᱜ? ᱡᱩᱫᱤ ᱟᱵᱚ ᱥᱟᱶᱛᱟ ᱥᱮ ᱥᱳᱥᱟᱞ ᱵᱟᱭᱤᱱᱰᱤᱝ ᱵᱟᱵᱚᱱ ᱢᱚᱱᱮᱭᱟ, ᱛᱟᱦᱚᱞᱮ ᱩᱱᱠᱩ ᱥᱤᱢ ᱥᱩᱠᱨᱤ ᱥᱮᱛᱟ ᱯᱩᱥᱤ ᱞᱮᱠᱟ ᱵᱚᱱ ᱛᱟᱦᱮᱱᱟ᱾ ᱥᱤᱢ ᱥᱮ ᱢᱤᱫᱴᱮᱱ ᱢᱮᱨᱚᱢ ᱡᱮᱢᱚᱱ ᱵᱟᱭ ᱩᱨᱩᱢ ᱫᱟᱲᱮᱭᱟᱭᱟ ᱱᱩᱭ ᱫᱚ ᱤᱧ ᱜᱚ ᱠᱟᱱᱟᱭ ᱥᱮ ᱤᱧ ᱫᱟᱹᱭ ᱠᱟᱱᱟᱭ ᱥᱮ ᱤᱧ ᱫᱟᱫᱟ ᱠᱟᱱᱟᱭ, ᱚᱱᱠᱟ ᱜᱮ ᱟᱵᱚ ᱦᱚᱸᱵᱚᱱ ᱦᱩᱭᱩᱜᱼᱟ᱾ ᱚᱱᱟ ᱪᱮᱠᱟ ᱥᱟᱶᱛᱟ ᱮᱵᱷᱮᱱ ᱦᱚᱸᱭ ᱢᱮᱱᱮᱜᱼᱟ, ᱱᱚᱣᱟ ᱡᱟᱦᱟᱸ ᱢᱟᱱᱰᱤ ᱢᱟᱱᱰᱤ ᱥᱮ ᱥᱚᱨᱮᱱ ᱥᱚᱨᱮᱱ ᱥᱮ ᱡᱟᱹᱛ ᱡᱟᱹᱛ ᱡᱟᱦᱟᱸ, ᱥᱚᱨᱤ, ᱯᱟᱹᱨᱤᱥ ᱯᱟᱹᱨᱤᱥ ᱡᱟᱦᱟᱸ ᱵᱟᱯᱞᱟ, ᱱᱚᱣᱟ ᱫᱚ ᱠᱟᱹᱭ ᱠᱟᱱ ᱜᱮᱭᱟ ᱥᱟᱶᱛᱟ ᱞᱮᱠᱟ ᱛᱮᱫᱚ᱾ ᱱᱚᱣᱟ ᱨᱮ ᱱᱚᱰᱮᱱ ᱠᱚ ᱡᱟᱦᱟᱸᱭ ᱯᱟᱨᱜᱟᱱᱟ ᱵᱟᱵᱟ ᱛᱟᱠᱚ, ᱱᱩᱠᱩ ᱟᱭᱢᱟ ᱜᱟᱱᱮ ᱥᱟᱨᱦᱟᱣ ᱠᱚᱣᱟ᱾ ᱮᱱᱛᱮ ᱨᱮᱦᱚᱸ ᱴᱟᱠᱟ ᱯᱚᱭᱥᱟ ᱫᱚ ᱥᱟᱱᱟᱢ ᱦᱚᱲ ᱜᱮ ᱢᱤᱫᱴᱮᱡ ᱟᱹᱰᱤ ᱢᱟᱨᱟᱝ ᱢᱤᱫᱴᱮᱡ ᱯᱚᱭᱮᱱᱴ ᱞᱮᱠᱟ ᱛᱮᱵᱚᱱ ᱢᱚᱱᱮᱭᱟ᱾ ᱚᱱᱟ ᱠᱷᱟᱹᱛᱤᱨ ᱱᱚᱣᱟ ᱪᱮᱱᱮᱞ ᱯᱟᱥᱴᱟ ᱥᱮᱱ ᱠᱷᱚᱱ ᱛᱤᱦᱤᱧ ᱵᱚᱱ ᱫᱩᱲᱩᱵ ᱟᱠᱟᱱ ᱠᱷᱟᱹᱛᱤᱨ ᱡᱟᱦᱟᱸ ᱯᱮ ᱠᱟᱹᱢᱤᱭᱮᱫᱼᱟ, ᱱᱚᱣᱟ ᱢᱟ ᱥᱟᱨᱦᱟᱣ ᱠᱟᱱ ᱜᱮ, ᱮᱱᱛᱮ ᱨᱮᱦᱚᱸ ᱢᱤᱫᱴᱮᱱ ᱱᱚᱣᱟ ᱨᱮ ᱢᱤᱫᱴᱮᱱ ᱥᱚᱜ ᱥᱮᱴᱮᱡ ᱞᱮᱠᱟᱱᱟᱜ ᱠᱟᱛᱷᱟ ᱦᱤᱡᱩᱜ ᱠᱟᱱᱟ, ᱨᱟᱯᱟᱪᱟᱜ ᱞᱮᱠᱟᱱᱟᱜ ᱠᱟᱛᱷᱟ ᱦᱤᱡᱩᱜ ᱠᱟᱱᱛᱮ ᱱᱚᱣᱟ ᱠᱟᱹᱣᱰᱤ ᱤᱫᱤ ᱠᱟᱛᱮᱫ ᱠᱟᱹᱴᱤᱡ ᱵᱟᱲᱟᱭ ᱥᱟᱱᱟᱭᱤᱧ ᱠᱟᱱᱟ ᱜᱚᱢᱠᱮ᱾ ᱡᱟᱠ ᱜᱮ, ᱟᱹᱞᱤᱧ ᱟᱵᱮᱱ ᱢᱟᱲᱟᱝ ᱥᱮᱫ ᱜᱮᱞᱤᱧ ᱢᱮᱱ ᱠᱮᱫᱟ, ᱡᱟᱭᱦᱳᱠ, ᱱᱚᱣᱟ ᱠᱚᱱᱴᱨᱳᱵᱷᱟᱨᱥᱤ ᱡᱟᱦᱟᱸᱭ ᱠᱚᱠᱚ ᱨᱟᱠᱟᱵ ᱟᱠᱟᱫᱟ, ᱩᱱᱠᱩ ᱠᱚᱴᱷᱮᱱ ᱟᱹᱞᱤᱧ ᱞᱤᱧ ᱢᱮᱱᱟ, ᱟᱯᱮ ᱫᱚ ᱥᱚᱢᱟᱡᱽ ᱨᱮᱭᱟᱜ ᱵᱤᱪᱟᱹᱨ ᱟᱪᱟᱨ ᱨᱮᱯᱮ ᱫᱩᱲᱩᱵ ᱛᱟᱵᱚᱱᱟ ᱟᱨ ᱚᱲᱮ ᱚᱲᱯᱟᱛ ᱵᱟᱲᱟᱭ ᱠᱟᱛᱮ ᱠᱟᱛᱷᱟ ᱯᱮ ᱨᱚᱲ ᱛᱟᱵᱚᱱᱟ᱾ ᱪᱮᱛᱟᱱ ᱪᱮᱛᱟᱱ ᱟᱸᱡᱚᱢ ᱠᱟᱛᱮ, ᱟᱫ ᱯᱮᱸᱫᱽᱲᱟ ᱟᱸᱡᱚᱢ ᱠᱟᱛᱮ ᱥᱳᱥᱟᱞ ᱢᱤᱰᱤᱭᱟ ᱛᱟᱞᱟᱛᱮ ᱢᱤᱫᱴᱟᱝ ᱥᱚᱢᱟᱡᱽ ᱨᱮᱭᱟᱜ ᱵᱷᱤᱛ ᱵᱷᱩᱭᱞᱩ ᱞᱟᱹᱜᱤᱫ ᱟᱞᱚᱯᱮ ᱨᱤᱠᱟᱹᱭ ᱛᱟᱵᱚᱱᱟ᱾ ᱟᱨ ᱡᱟᱦᱟᱸ ᱴᱟᱠᱟ ᱯᱚᱭᱥᱟ ᱨᱮᱭᱟᱜ ᱠᱟᱛᱷᱟ ᱢᱮᱱ ᱦᱩᱭᱩᱜ ᱠᱟᱱᱟ, ᱚᱱᱟ ᱠᱟᱛᱷᱟ ᱫᱚ ᱟᱵᱚᱣᱟᱜ ᱥᱮᱨᱣᱟ ᱞᱮᱠᱟᱛᱮ ᱡᱟᱦᱟᱸᱭ ᱩᱱᱤ ᱠᱩᱲᱤ ᱜᱤᱫᱟᱹᱨ ᱢᱟᱞᱠᱟᱨ, ᱡᱟᱦᱟᱸᱭ ᱫᱚᱭ ᱠᱟᱹᱭ ᱟᱠᱟᱫ, ᱱᱚᱰᱮ ᱱᱚᱣᱟ ᱠᱟᱛᱷᱟ ᱦᱚᱸ ᱨᱟᱠᱟᱵ ᱞᱮᱫᱟ, ᱠᱩᱲᱤ ᱜᱤᱫᱟᱹᱨ ᱟᱯᱟᱛ ᱫᱚ ᱪᱮᱫ ᱮ ᱠᱟᱹᱭ ᱠᱟᱫᱟ? ᱩᱱᱠᱤᱱ ᱵᱟᱨ ᱦᱚᱲ ᱠᱤᱱ ᱠᱟᱹᱭ ᱠᱟᱫᱟ᱾ ᱛᱚᱵᱮ ᱱᱚᱰᱮ ᱟᱵᱚᱣᱟᱜ ᱵᱟᱲᱟᱭ ᱨᱮᱭᱟᱜ ᱫᱚᱨᱠᱟᱨ ᱠᱟᱱᱟ ᱟᱨ ᱫᱤᱥᱩᱣᱟᱜ ᱠᱚᱦᱚᱸ ᱵᱟᱲᱟᱭ ᱨᱮᱭᱟᱜ ᱫᱚᱨᱠᱟᱨ ᱠᱟᱱᱟ᱾ ᱱᱩᱭ ᱜᱟᱨᱡᱮᱱ ᱜᱮ ᱢᱤᱫ ᱥᱚᱢᱚᱭ ᱩᱱᱤ ᱡᱟᱦᱟᱸᱭ ᱫᱚ ᱟᱡ ᱨᱮᱱ ᱱᱤᱡᱮ ᱨᱮᱱ ᱦᱚᱸ ᱜᱤᱫᱟᱹᱨ ᱢᱮᱱᱛᱮ ᱞᱮᱠᱷᱟᱜᱼᱟ, ᱡᱟᱦᱟᱸᱭ ᱠᱚᱲᱟ ᱜᱤᱫᱟᱹᱨ, ᱟᱡ ᱫᱟᱫᱟ ᱨᱮᱱ ᱜᱤᱫᱟᱹᱨ, ᱩᱱᱤ ᱛᱚ ᱟᱡ ᱨᱮᱱ ᱦᱚᱸ ᱜᱤᱫᱟᱹᱨ ᱠᱟᱱᱟᱭ ᱟᱨ ᱟᱡ ᱨᱮᱱ ᱠᱩᱲᱤ ᱜᱤᱫᱟᱹᱨ᱾ ᱛᱤᱦᱤᱧ ᱱᱩᱠᱤᱱ ᱡᱟᱦᱟᱸᱭ ᱠᱤᱱ ᱥᱚᱞᱚᱢ ᱞᱚᱴᱚᱢ ᱟᱠᱟᱫᱟ, ᱛᱤᱦᱤᱧ ᱟᱡ ᱜᱮ ᱢᱤᱫ ᱜᱟᱹᱰᱤ ᱛᱮ ᱫᱩᱲᱩᱵ ᱠᱟᱛᱮ ᱚᱲᱟᱜ ᱚᱲᱟᱜ ᱱᱮᱣᱛᱟ ᱜᱤᱨᱟᱹᱭ ᱟᱥᱮᱱᱮᱫ ᱛᱟᱦᱮᱸᱫ᱾ ᱚᱱᱟ ᱵᱟᱯᱞᱟ ᱠᱟᱹᱢᱤ ᱡᱟᱦᱟᱸ ᱢᱟᱨᱮ ᱯᱟᱨᱜᱟᱱᱟ ᱛᱟᱠᱚ ᱠᱚ ᱥᱟᱹᱦᱤ ᱡᱩᱦᱤ ᱞᱮᱫᱟ, ᱚᱱᱟ ᱠᱟᱹᱢᱤ ᱦᱚᱨᱟ ᱨᱮ ᱩᱱᱤ ᱦᱚᱸ ᱜᱚᱲᱚ ᱜᱚᱯᱚᱲᱚ ᱮᱢ ᱠᱟᱛᱮ ᱱᱚᱝᱠᱟᱱᱟᱜ ᱠᱟᱹᱢᱤ ᱨᱮ ᱟᱡ ᱱᱤᱡᱮ ᱚᱲᱟᱜ ᱚᱲᱟᱜ ᱱᱮᱣᱛᱟ ᱜᱤᱨᱟᱹ ᱞᱟᱹᱭᱛᱮᱭ ᱫᱟᱬᱟᱱ ᱠᱟᱱ ᱛᱟᱦᱮᱸᱫ ᱡᱮ ᱤᱧ ᱫᱚ ᱦᱟᱸᱜ ᱤᱧᱟᱹᱜ ᱫᱚ ᱵᱟᱯᱞᱟ ᱨᱟᱠᱟᱵ ᱠᱟᱹᱠᱤᱱ ᱠᱟᱱᱟ ᱠᱚ᱾ ᱢᱟᱱᱮ ᱥᱚᱢᱟᱡᱽ ᱨᱮ ᱢᱤᱫᱴᱟᱝ ᱪᱮᱞᱮᱧᱡᱤᱝ ᱢᱩᱠᱷᱮ ᱱᱚᱝᱠᱟᱭ ᱟᱹᱜᱩ ᱞᱮᱫᱟ ᱡᱮ ᱥᱟᱶᱛᱟ ᱤᱧᱟᱹᱜ ᱪᱮᱫ ᱮ ᱪᱤᱠᱟᱹᱭᱟ, ᱧᱮᱞ ᱢᱮ, ᱤᱧ ᱡᱟᱦᱟᱸ ᱞᱮᱠᱟ ᱠᱟᱛᱮ ᱜᱮ ᱵᱟᱯᱞᱟ ᱫᱚᱠᱚ ᱥᱟᱵ ᱨᱟᱠᱟᱵ ᱠᱟᱹᱛᱤᱧ ᱠᱟᱱᱟ᱾ ᱠᱟᱡᱮᱭ ᱠᱩᱲᱤ ᱜᱤᱫᱟᱹᱨ ᱟᱯᱟᱛᱟᱜ ᱦᱚᱸᱛᱚ ᱫᱳᱥ ᱢᱮᱱᱟᱜᱼᱟ ᱱᱚᱰᱮ᱾ ᱠᱩᱲᱤ ᱜᱤᱫᱟᱹᱨ ᱟᱯᱟᱛ ᱡᱩᱫᱤ ᱱᱤᱭᱩᱴᱨᱟᱞ ᱮ ᱛᱟᱦᱮᱸ ᱠᱮ, ᱮ ᱵᱤᱴᱤ, ᱟᱢ ᱫᱚᱢ ᱵᱷᱩᱞ ᱠᱟᱫᱟ, ᱱᱚᱣᱟ ᱥᱚᱢᱟᱡᱽ ᱨᱮᱭᱟᱜ ᱜᱟᱱᱟᱰᱤ ᱨᱮ ᱱᱚᱝᱠᱟᱱᱟᱜ ᱥᱮᱨᱣᱟ ᱵᱟᱹᱱᱩᱜᱼᱟ, ᱠᱟᱡᱮ ᱟᱢ ᱫᱚ ᱟᱢᱟᱜ ᱰᱟᱦᱟᱨ ᱧᱮᱞ ᱢᱮ, ᱤᱧ ᱫᱚ ᱤᱧ ᱨᱮᱱ ᱟᱨᱦᱚᱸ ᱜᱤᱫᱟᱹᱨ ᱯᱤᱫᱟᱹᱨ ᱢᱮᱱᱟᱜ ᱠᱚᱛᱤᱧᱟ, ᱱᱩᱠᱩ ᱞᱟᱹᱭᱛᱮ ᱱᱚᱣᱟ ᱥᱚᱢᱟᱡᱽ ᱨᱮᱜᱮ ᱛᱟᱦᱮᱱ ᱦᱩᱭᱩᱜ ᱛᱤᱧᱟ, ᱟᱨ ᱱᱚᱣᱟ ᱥᱚᱢᱟᱡᱽ ᱨᱮᱜᱮ ᱛᱟᱦᱮᱸ ᱠᱟᱛᱮ ᱱᱚᱣᱟ ᱫᱷᱩᱲᱤ ᱫᱷᱟᱹᱨᱛᱤ ᱨᱮᱜᱮ ᱢᱮᱥᱟ ᱠᱟᱛᱮ ᱚᱱᱟ ᱢᱟᱲ ᱜᱷᱟᱹᱴᱤ ᱛᱤᱧ ᱪᱟᱞᱟᱜᱼᱟ, ᱡᱟᱦᱟᱸ ᱫᱚ ᱱᱚᱣᱟ ᱥᱟᱹᱨᱤ ᱥᱚᱨᱮᱥ ᱥᱮᱨᱣᱟ ᱨᱮ ᱚᱞ ᱦᱮᱱᱟᱜᱼᱟ᱾ ᱚᱱᱟ ᱞᱮᱠᱟ ᱠᱟᱛᱮ ᱡᱩᱫᱤ ᱟᱡ ᱱᱤᱭᱩᱴᱨᱟᱞᱮ ᱛᱟᱦᱮᱸ ᱠᱚᱜ ᱛᱮ ᱠᱩᱲᱤ ᱜᱤᱫᱟᱹᱨ ᱟᱯᱟᱛ ᱟᱞᱮ ᱫᱳᱥ ᱵᱟᱞᱮ ᱢᱮᱛᱟᱭ ᱠᱮᱭᱟ᱾ ᱢᱮᱱᱠᱷᱟᱱ ᱱᱩᱭ ᱪᱤᱠᱟ ᱠᱮᱫᱟᱭ? ᱵᱮᱵᱟᱹᱲᱤᱡ ᱠᱟᱹᱢᱤ ᱨᱮ ᱟᱨᱚ ᱜᱚᱲᱚᱭ ᱮᱢ ᱠᱮᱫᱟ᱾ ᱠᱟᱡᱮ ᱚᱱᱟ ᱞᱮᱠᱟᱛᱮ ᱫᱳᱥᱤ ᱢᱮᱱᱛᱮ ᱱᱚᱣᱟ 12 ᱠᱷᱟᱱᱤ ᱨᱮᱱ ᱥᱟᱱᱟᱢ ᱢᱟᱹᱡᱷᱤ ᱟᱨ ᱢᱟᱹᱡᱷᱤ ᱦᱚᱯᱚᱱ ᱠᱚ ᱱᱚᱣᱟ ᱠᱚ ᱜᱟᱞᱢᱟᱨᱟᱣ ᱜᱚᱴᱟ ᱠᱮᱫᱟ ᱡᱮ ᱱᱩᱭᱟᱜ ᱫᱚ ᱫᱳᱥ ᱢᱮᱱᱟᱜᱼᱟ᱾ ᱚᱱᱟ ᱫᱳᱥ ᱞᱮᱠᱟᱛᱮ ᱟᱡ ᱴᱷᱮᱡ ᱜᱮ ᱠᱟᱛᱷᱟ ᱞᱮ ᱪᱟᱯᱟᱫ ᱠᱮᱫᱟ, ᱛᱟᱦᱚᱞᱮ ᱢᱟ ᱟᱢ ᱛᱚ ᱛᱮᱦᱮᱧᱮᱢ ᱢᱮᱱᱫᱟ ᱡᱮ ᱥᱟᱞᱟ ᱥᱟᱯᱷᱟ ᱠᱟᱹᱧ ᱯᱮ, ᱛᱟᱦᱚᱞᱮ ᱟᱢ ᱞᱮ ᱥᱟᱞᱟ ᱥᱟᱯᱷᱟ ᱠᱟᱢ ᱠᱷᱟᱱ ᱟᱢ ᱢᱟᱹᱡᱷᱤ ᱠᱚᱣᱟᱜ ᱵᱩᱱᱤᱭᱟᱹᱫᱤᱢ ᱵᱟᱹᱲᱤᱡ ᱟᱠᱟᱫᱟ, ᱢᱟᱹᱡᱷᱤ ᱠᱚᱣᱟᱜ ᱵᱷᱤᱛ ᱮᱢ ᱱᱚᱥᱴᱚ ᱟᱠᱟᱫ ᱛᱟᱠᱚᱣᱟ, ᱱᱚᱣᱟ ᱥᱮᱨᱣᱟ ᱨᱮᱭᱟᱜ ᱫᱟᱢᱟᱱ ᱟᱵᱚᱣᱟᱜ ᱟᱹᱨᱤᱪᱟᱹᱞᱤᱢ ᱥᱚᱞᱚᱢ ᱞᱚᱴᱚᱢ ᱟᱠᱟᱫᱟ, ᱛᱚ ᱟᱢ ᱜᱮ ᱢᱟᱹᱡᱷᱤ ᱢᱟᱱ ᱫᱚ ᱪᱮᱫ ᱞᱮᱠᱟ ᱠᱟᱛᱮᱢ ᱥᱟᱵ ᱨᱟᱠᱟᱵᱟ? ᱩᱱᱨᱮ ᱥᱣᱮᱪᱪᱷᱟ ᱠᱩᱲᱤ ᱜᱤᱫᱟᱹᱨ ᱢᱟᱞᱠᱟᱨ ᱟᱡ ᱥᱣᱮᱪᱪᱷᱟᱭ ᱢᱮᱱ ᱠᱮᱫᱟ, ᱵᱟᱯ ᱫᱷᱚᱱ ᱠᱚ, ᱤᱧ ᱫᱚ 50,000 ᱴᱟᱠᱟ ᱮᱢ ᱠᱟᱛᱮ ᱟᱯᱮ ᱢᱟᱹᱱᱤᱧ ᱮᱢ ᱨᱟᱠᱟᱵ ᱯᱮᱭᱟ᱾ ᱱᱚᱣᱟ ᱴᱷᱮᱡ ᱫᱚ ᱰᱟᱸᱰᱚᱢ ᱥᱮ ᱯᱷᱩᱨᱟᱱ ᱥᱮ ᱥᱟᱥᱛᱤ ᱨᱮᱭᱟᱜ ᱠᱟᱛᱷᱟ ᱫᱚ ᱚᱠᱟ ᱴᱷᱮᱱ ᱦᱤᱡᱩᱜ ᱠᱟᱱᱟ? ᱚᱲᱮ ᱚᱲᱯᱟᱛ ᱠᱟᱛᱷᱟ ᱫᱚ ᱱᱚᱣᱟ ᱠᱟᱱᱟ, ᱪᱮᱫᱟᱜ ᱥᱮ ᱥᱚᱵᱷᱟ ᱜᱚᱢᱠᱮ ᱞᱮᱠᱟᱛᱮ ᱮᱦᱚᱵ ᱠᱷᱚᱱ ᱢᱩᱪᱟᱹᱫ ᱦᱟᱹᱵᱤᱡ ᱤᱧᱤᱧ ᱛᱟᱦᱮᱸ ᱠᱟᱱᱟ᱾ ᱪᱮᱫ ᱠᱚ ᱵᱟᱡᱟᱨ ᱨᱮ ᱥᱮ ᱢᱤᱰᱤᱭᱟ ᱛᱟᱞᱟᱨᱮ ᱪᱮᱫ ᱠᱚ ᱢᱮᱱᱫᱟ, 1 ᱞᱟᱠᱷ ᱴᱟᱠᱟ ᱠᱚ ᱰᱟᱸᱰᱚᱢ ᱠᱮᱫᱮᱭᱟ᱾ ᱟᱨᱮ ᱵᱷᱟᱭ, ᱡᱟᱦᱟᱸ ᱢᱟᱲᱟᱝ ᱛᱮ ᱵᱮᱵᱟᱹᱲᱤᱡ ᱠᱟᱹᱢᱤ ᱞᱟᱹᱜᱤᱫ ᱩᱱᱠᱩ ᱵᱟᱯᱞᱟ ᱠᱚ ᱛᱟᱵᱮᱫ ᱛᱟᱦᱮᱸᱫ, ᱚᱱᱟ ᱨᱮᱛᱚ ᱠᱷᱟᱨᱩᱴᱟ ᱥᱚᱨᱮᱱ 15,000 ᱴᱟᱠᱟ ᱟᱨ ᱟᱠᱚ ᱥᱟᱯᱟᱵ ᱛᱮᱠᱚ 44,000 ᱴᱟᱠᱟ, ᱱᱚᱝᱠᱟᱱᱟᱜ ᱜᱟᱞᱢᱟᱨᱟᱣ ᱛᱟᱦᱮᱸ ᱠᱟᱱ ᱛᱟᱠᱚᱣᱟ᱾ ᱥᱟᱶᱛᱮ ᱠᱚᱲᱟ ᱜᱤᱫᱟᱹᱨ ᱠᱚ ᱢᱮᱛᱟ ᱫᱮ ᱛᱟᱦᱮᱸᱫ, ᱟᱢ ᱫᱚ ᱠᱷᱟᱹᱥᱤ ᱠᱚ, ᱩᱢᱩᱠ ᱠᱚ, ᱛᱩᱥᱩᱠ ᱠᱚ ᱡᱚᱜᱟᱲ ᱠᱚᱢ ᱟᱨ ᱵᱷᱚᱡᱽ ᱠᱷᱟᱣᱟ ᱠᱚᱢ ᱫᱤᱥᱩᱣᱟᱹ ᱠᱚ, ᱟᱞᱮ ᱫᱚ ᱦᱟᱸᱜ ᱞᱮ ᱥᱟᱵ ᱨᱟᱠᱟᱵ ᱠᱟᱢᱟ᱾ ᱵᱟᱹᱲᱤᱡ ᱠᱟᱹᱢᱤ ᱨᱮ ᱡᱚᱠᱷᱚᱱ 44,000 ᱟᱨ 15,000 ᱴᱟᱠᱟ ᱠᱚ ᱦᱟᱛᱟᱣ ᱮᱫᱟ, ᱟᱞᱮ ᱵᱷᱟᱹᱞᱤ ᱠᱟᱹᱢᱤ ᱞᱟᱹᱜᱤᱫ ᱢᱟᱹᱡᱷᱤ ᱠᱚᱣᱟᱜ ᱢᱟᱹᱱ ᱩᱱᱤ ᱟᱡᱛᱮ ᱥᱟᱵ ᱨᱟᱠᱟᱵ ᱠᱮᱫ ᱠᱷᱟᱱ, ᱱᱚᱣᱟ ᱨᱮᱫᱚ ᱯᱷᱩᱨᱟᱹᱱ ᱫᱚ ᱚᱠᱟ ᱠᱷᱚᱱ ᱦᱩᱭᱱᱟ? ᱰᱟᱸᱰᱚᱢ ᱫᱚ ᱚᱠᱟ ᱠᱷᱚᱱ ᱦᱩᱭᱱᱟ? ᱱᱚᱰᱮ ᱜᱮᱛᱚ ᱟᱵᱚᱣᱟᱜ ᱡᱚᱥ ᱫᱚ ᱵᱷᱩᱞ ᱜᱮᱭᱟ᱾ ᱵᱟᱹᱲᱤᱡᱟᱜ ᱨᱮᱫᱚ ᱥᱚᱢᱚᱨᱛᱷᱚᱱ, ᱟᱨ ᱡᱟᱦᱟᱸᱭ ᱢᱟᱱᱮ ᱵᱟᱹᱲᱤᱡᱟᱜ ᱠᱚ ᱚᱴᱠᱟᱭᱮᱫᱟ, ᱵᱟᱹᱲᱤᱡᱟᱜ ᱠᱚ ᱡᱟᱸᱜᱮ ᱫᱟᱨᱟᱢ ᱮᱫᱟ, ᱩᱱᱠᱩ ᱴᱷᱮᱱ ᱫᱚ ᱦᱚᱸᱜᱼᱚ ᱱᱚᱝᱠᱟᱱᱟᱜ ᱠᱩᱭᱟ ᱡᱚᱫ ᱠᱟᱛᱮ 1 ᱞᱟᱠᱷ ᱴᱟᱠᱟ ᱠᱚ ᱰᱟᱸᱰᱚᱢ ᱠᱮᱫᱮᱭᱟ᱾ ᱱᱚᱰᱮ ᱡᱟᱦᱟᱸ ᱛᱤᱱᱟᱹᱜ ᱰᱟᱸᱰᱚᱢ ᱨᱮᱱᱟᱜ ᱠᱟᱛᱷᱟ ᱦᱤᱡᱩᱜ ᱠᱟᱱᱟ, ᱢᱮᱱᱠᱷᱟᱱ ᱫᱤᱥᱚᱢ ᱦᱚᱲ ᱡᱟᱦᱟᱸ ᱠᱚ ᱢᱮᱱᱮᱫᱼᱟ ᱡᱮ ᱱᱚᱣᱟ ᱫᱚ ᱠᱚ ᱰᱟᱸᱰᱚᱢ ᱠᱮᱫ ᱠᱚᱣᱟ, ᱢᱮᱱᱠᱷᱟᱱ ᱰᱟᱸᱰᱚᱢ ᱧᱩᱛᱩᱢ ᱛᱮᱫᱚ ᱱᱚᱰᱮ ᱡᱟᱦᱟᱸ ᱯᱟᱨᱜᱟᱱᱟ ᱵᱟᱵᱟ ᱠᱚ ᱫᱩᱲᱩᱵ ᱟᱠᱟᱱᱟ, ᱱᱩᱠᱩ ᱦᱚᱸᱠᱚ ᱢᱮᱱᱮᱫᱼᱟ ᱰᱟᱸᱰᱚᱢ ᱫᱚ ᱵᱟᱝ ᱠᱟᱱᱟ᱾ ᱟᱨ ᱠᱩᱲᱤ ᱟᱯᱟᱛ ᱦᱚᱸᱭ ᱢᱮᱱ ᱟᱠᱟᱫ ᱜᱮᱭᱟ ᱡᱮ ᱵᱟᱝᱢᱟ ᱤᱧ ᱚᱱᱛᱚᱨ ᱡᱟᱯᱟᱜ ᱠᱷᱚᱡ ᱤᱧ ᱥᱩᱥᱟᱹᱨ ᱠᱟᱹᱧ ᱞᱟᱹᱜᱤᱫ ᱱᱤᱡᱮ ᱛᱤᱧ ᱮᱢᱚᱜ ᱠᱟᱱᱟ, ᱱᱚᱣᱟ ᱠᱟᱹᱢᱤ ᱠᱚ ᱯᱟᱨᱚᱢ ᱠᱟᱜ ᱞᱟᱹᱜᱤᱫ᱾ ᱢᱮᱱᱠᱷᱟᱱ ᱰᱟᱸᱰᱚᱢ ᱢᱮᱱ ᱛᱮᱫᱚ ᱢᱤᱫᱴᱮᱡ ᱠᱟᱛᱷᱟ ᱦᱤᱡᱩᱜ ᱠᱟᱱᱟ, ᱠᱟᱨᱚᱱ ᱥᱟᱶᱛᱟ ᱮᱵᱷᱮᱱ ᱱᱚᱣᱟ ᱯᱚᱭᱮᱱᱴ ᱛᱩᱞᱟᱹᱡᱚᱠᱷᱟ ᱞᱟᱹᱜᱤᱫ ᱱᱚᱣᱟ ᱠᱟᱛᱷᱟ ᱢᱮᱱᱛᱮ ᱵᱟᱫᱽᱫᱷᱚᱜ ᱠᱟᱱᱟ᱾ ᱡᱟᱦᱟᱸ ᱫᱚ ᱠᱷᱟᱹᱨᱟᱹᱭ ᱞᱟᱜ ᱠᱟᱛᱷᱟ ᱵᱚᱱ ᱢᱮᱱᱮᱜᱼᱟ, ᱱᱚᱣᱟ ᱫᱚ ᱦᱟᱸᱜ ᱟᱵᱚᱣᱟᱜ ᱥᱟᱶᱛᱟ ᱨᱮ ᱢᱮᱱᱟᱜᱼᱟ᱾ ᱢᱮᱱᱠᱷᱟᱱ ᱢᱤᱫᱴᱮᱡ ᱡᱟᱦᱟᱸ ᱜᱷᱚᱴᱚᱱ ᱜᱷᱚᱴᱟᱣ ᱞᱮᱱᱟ, ᱡᱟᱦᱟᱸ ᱠᱚᱲᱟᱭ ᱢᱮᱱ ᱟᱠᱟᱜᱼᱟ, ᱢᱟᱱᱮ ᱠᱚᱲᱟ ᱟᱡ ᱫᱟᱫᱟᱭ ᱢᱮᱱ ᱟᱠᱟᱜᱼᱟ ᱡᱮ ᱢᱳᱵᱟᱭᱤᱞ ᱵᱮᱵᱚᱦᱟᱨ ᱞᱮᱜᱼᱟᱭ, ᱩᱱ ᱚᱠᱛᱚ ᱟᱭᱟᱜ ᱠᱟᱹᱭ ᱵᱟᱵᱚᱫ ᱛᱮ ᱯᱷᱩᱨᱟᱹᱱ ᱦᱩᱭ ᱞᱮᱱᱟ᱾ ᱱᱚᱣᱟ ᱫᱚ ᱛᱤᱱᱟᱹᱜ ᱯᱷᱩᱨᱟᱹᱱ ᱦᱩᱭ ᱞᱮᱱᱟ ᱟᱨ ᱪᱮᱫᱟᱜ ᱱᱚᱣᱟ ᱯᱮ ᱯᱷᱩᱨᱟᱹᱱ ᱠᱮᱫᱮᱭᱟ? ᱚᱵᱚᱥᱥᱚ ᱱᱚᱣᱟ ᱡᱟᱦᱟᱸ ᱜᱟᱞᱢᱟᱨᱟᱣ ᱠᱚᱲᱟ ᱜᱤᱫᱟᱹᱨ ᱟᱡ ᱫᱟᱫᱟᱭ ᱞᱟᱹᱭ ᱟᱠᱟᱜᱼᱟ, ᱚᱱᱟ ᱫᱚ ᱦᱟᱸᱜ ᱡᱟᱦᱟᱸ ᱟᱵᱮᱱ ᱞᱤᱧ ᱞᱟᱹᱭᱟᱵᱮᱱ ᱠᱟᱱ ᱯᱩᱭᱞᱩ ᱛᱚᱠᱷᱟ ᱨᱮᱭᱟᱜ ᱫᱩᱲᱩᱵ ᱡᱟᱦᱟᱸ ᱵᱩᱰᱷᱤᱰᱤ ᱟᱹᱛᱩ ᱨᱮ ᱦᱩᱭ ᱞᱮᱱᱟ ᱟᱥᱟᱲ ᱵᱚᱸᱜᱟ ᱡᱚᱠᱷᱟᱡ, ᱩᱱᱨᱮ ᱟᱞᱮ ᱡᱟᱦᱟᱸᱭ ᱢᱟᱨᱮ ᱯᱟᱨᱜᱟᱱᱟ ᱵᱟᱣᱨᱤᱫᱟᱥ ᱢᱟᱱᱰᱤ ᱞᱟᱹᱭ ᱛᱮᱞᱮ ᱫᱩᱲᱩᱵ ᱞᱮᱱᱟ, ᱩᱱ ᱨᱮᱜᱮ ᱟᱞᱮ ᱫᱚ ᱱᱚᱣᱟ ᱫᱚ ᱯᱩᱨᱟᱹᱯᱩᱨᱤ ᱜᱟᱞᱢᱟᱨᱟᱣ ᱫᱚᱞᱮ ᱞᱟᱹᱭ ᱟᱫᱮ ᱛᱟᱦᱮᱸᱫ ᱡᱮ ᱩᱱᱠᱤᱱ ᱠᱩᱲᱤ ᱜᱤᱫᱟᱹᱨ ᱵᱟᱫ ᱠᱟᱛᱮ ᱟᱵᱮᱱ ᱢᱟᱞᱠᱟᱨ ᱠᱚᱫᱚ ᱥᱟᱵ ᱨᱟᱠᱟᱵ ᱜᱟᱱᱚᱜᱼᱟ, ᱩᱱᱠᱤᱱ ᱵᱟᱫ ᱠᱟᱛᱮ᱾ ᱛᱚᱵᱮ ᱟᱵᱚᱣᱟᱜ ᱥᱮᱨᱣᱟ ᱞᱮᱠᱟᱛᱮ ᱡᱟᱦᱟᱸ ᱴᱷᱮᱡ ᱜᱮᱵᱚᱱ ᱵᱤᱪᱟᱹᱨ ᱟᱪᱟᱨᱟ, ᱫᱤᱥᱩᱣᱟ ᱨᱮᱱ ᱟᱨᱦᱚᱸ ᱢᱟᱹᱡᱷᱤ ᱵᱟᱵᱟ, ᱯᱟᱨᱜᱟᱱᱟ ᱵᱟᱵᱟ, ᱢᱟᱹᱡᱷᱤ ᱦᱚᱯᱚᱱ ᱠᱚᱠᱚ ᱧᱮᱞ ᱮᱫᱟ, ᱡᱟᱦᱟᱸ ᱨᱮᱜᱮ ᱵᱤᱪᱟᱹᱨ ᱟᱪᱟᱨ ᱦᱩᱭᱩᱜᱼᱟ, ᱫᱳᱥ ᱞᱮᱠᱟᱛᱮ ᱠᱷᱟᱹᱨᱟᱹᱭ ᱞᱟᱜᱚᱜᱼᱟ᱾ ᱩᱱᱤᱭᱟᱜ ᱫᱳᱥ ᱪᱮᱫ ᱞᱮᱠᱟᱱᱟ, ᱚᱱᱟ ᱞᱮᱠᱟᱛᱮ ᱠᱷᱟᱹᱨᱟᱹᱭ ᱞᱟᱜᱚᱜᱼᱟ᱾ ᱟᱨ ᱚᱱᱟ ᱠᱷᱟᱹᱨᱟᱹᱭ ᱞᱟᱜ ᱞᱮᱠᱷᱟᱱ ᱚᱱᱟ ᱫᱳᱥ ᱢᱚᱛᱟᱵᱤᱠ ᱜᱮ ᱚᱸᱰᱮᱱᱟᱜ ᱜᱚᱱᱚᱝ ᱫᱚᱵᱚᱱ ᱜᱚᱴᱟᱭ ᱛᱟᱦᱮᱸᱫ᱾ ᱡᱟᱦᱟᱸ ᱫᱚ ᱢᱚᱪᱟᱛᱮ ᱢᱮᱱ ᱠᱟᱛᱮ ᱫᱚ ᱵᱟᱭ ᱜᱟᱱᱚᱜᱼᱟ ᱡᱮ ᱱᱚᱣᱟ ᱫᱚ ᱱᱤᱱᱟᱹᱜ ᱥᱮ ᱤᱱᱟᱹᱜ, ᱚᱱᱟ ᱫᱚ ᱚᱸᱰᱮᱱᱟᱜ ᱫᱳᱥ ᱞᱮᱠᱟᱛᱮ ᱛᱤᱱᱟᱹᱜ ᱢᱟᱨᱟᱝ ᱠᱷᱟᱹᱨᱟᱹᱭ ᱞᱟᱜᱚᱜᱼᱟ, ᱛᱤᱱᱟᱹᱜ ᱦᱚᱲ ᱠᱚ ᱡᱟᱣᱨᱟᱜᱼᱟ, ᱚᱸᱰᱮᱱᱟᱜ ᱯᱚᱨᱤᱥᱛᱷᱤᱛᱤ ᱞᱮᱠᱟᱛᱮ ᱦᱩᱭᱩᱜᱼᱟ᱾ ᱛᱚᱵᱮ ᱦᱮᱸ, ᱚᱸᱰᱮ ᱠᱷᱟᱹᱨᱟᱹᱭ ᱞᱟᱜ ᱵᱟᱱᱟᱨ ᱜᱟᱨᱡᱮᱱ ᱯᱟᱦᱴᱟ ᱥᱮᱫ ᱠᱷᱚᱱ ᱠᱤᱱ ᱮᱢ ᱟᱠᱟᱫᱟ᱾ ᱫᱤᱛᱤᱭᱚ ᱯᱚᱭᱮᱱᱴ ᱡᱟᱦᱟᱸ ᱟᱡ ᱮ ᱢᱮᱱᱫᱟ ᱯᱷᱩᱨᱟᱹᱱ ᱠᱮᱫᱮᱭᱟ ᱠᱚ, ᱪᱮᱫ ᱞᱟᱹᱜᱤᱫ ᱠᱚ ᱯᱷᱩᱨᱟᱹᱱ ᱠᱮᱫᱮᱭᱟ ᱚᱱᱟ ᱦᱚᱸᱛᱚ ᱩᱱᱤ ᱫᱚ ᱞᱟᱹᱭ ᱞᱮᱫᱟᱭ ᱥᱮ ᱵᱟᱝ, ᱛᱚᱵᱮ ᱟᱵᱮᱱ ᱞᱤᱧ ᱞᱟᱹᱭ ᱟᱵᱮᱱ ᱠᱟᱱᱟ᱾ ᱡᱚᱠᱷᱚᱱ ᱟᱞᱮ ᱠᱷᱟᱹᱨᱟᱹᱭ ᱞᱟᱜ ᱯᱚᱭᱥᱟ ᱞᱮ ᱦᱟᱛᱟᱣ ᱠᱮᱫᱟ, ᱟᱞᱮ ᱛᱚ ᱥᱮᱨᱣᱟ ᱨᱮᱭᱟᱜ ᱱᱤᱭᱚᱢ ᱠᱟᱱᱟ, ᱡᱟᱦᱟᱸ ᱜᱮ ᱠᱷᱟᱹᱨᱟᱹᱭ ᱞᱟᱜ ᱴᱟᱠᱟ ᱜᱤᱰᱤᱜᱼᱟ, ᱫᱤᱥᱩᱣᱟ ᱠᱚ ᱥᱟᱢᱟᱝ ᱨᱮᱜᱮ ᱞᱮᱠᱷᱟ ᱠᱟᱛᱮ, ᱚᱲᱮ ᱚᱲᱯᱟ ᱛᱤᱸᱜᱩ ᱠᱟᱛᱮ, ᱚᱸᱰᱮ ᱨᱮᱱ ᱡᱟᱦᱟᱸᱭ ᱥᱚᱵᱷᱟ ᱪᱟᱪᱞᱟᱣ ᱜᱚᱢᱠᱮ ᱛᱟᱦᱮᱱᱟ, ᱩᱱᱤ ᱢᱮᱱᱟ, "ᱱᱚᱜᱼᱚᱭ ᱵᱟᱯᱫᱷᱚᱱ ᱠᱚ, ᱱᱚᱜᱼᱚᱭ ᱠᱩᱲᱤ ᱜᱤᱫᱟᱹᱨ ᱢᱟᱞᱠᱟᱨ ᱟᱨ ᱠᱚᱲᱟ ᱜᱤᱫᱟᱹᱨ ᱢᱟᱞᱠᱟᱨ ᱡᱟᱦᱟᱸ ᱟᱵᱚᱣᱟᱜ ᱠᱷᱟᱹᱨᱟᱹᱭ ᱞᱟᱜ ᱠᱟᱱᱟ, ᱚᱱᱟ ᱫᱚ ᱟᱵᱚ ᱠᱚ ᱥᱟᱢᱟᱝ ᱱᱚᱜᱼᱚᱭ ᱜᱤᱰᱤ ᱠᱮᱫᱟ᱾" ᱚᱱᱟ ᱡᱟᱦᱟᱸ ᱴᱟᱠᱟᱭ ᱜᱤᱰᱤ ᱠᱮᱫᱟ, ᱚᱱᱟ ᱡᱟᱦᱟᱸ ᱞᱮ ᱞᱮᱠᱷᱟᱭᱮᱫ ᱛᱟᱦᱮᱸᱫ, ᱩᱱᱤ ᱚᱱᱟ ᱠᱚᱦᱚᱸᱭ ᱵᱷᱤᱰᱤᱭᱳ ᱞᱮᱫᱟ᱾ ᱟᱨ ᱡᱟᱦᱟᱸᱭ ᱥᱮᱨᱣᱟ ᱨᱮᱭᱟᱜ ᱠᱟᱛᱷᱟ ᱞᱟᱹᱭᱛᱮ ᱱᱚᱣᱟ ᱵᱮᱵᱟᱹᱲᱤᱡ ᱠᱟᱛᱷᱟ ᱠᱚᱠᱚ ᱚᱴᱠᱟ ᱞᱟᱹᱜᱤᱫ, ᱱᱚᱣᱟ ᱠᱚ ᱡᱟᱦᱟᱸ ᱦᱩᱞᱜᱟᱹᱨᱤᱭᱟᱹ ᱠᱚ ᱠᱟᱛᱷᱟ ᱠᱚ ᱨᱚᱲᱮᱫ ᱛᱟᱦᱮᱸᱫ, ᱚᱲᱮ ᱚᱲᱯᱟ ᱛᱮ ᱩᱱᱤ ᱚᱱᱟ ᱵᱷᱤᱰᱤᱭᱳ ᱞᱮᱫ ᱛᱟᱠᱚᱣᱟ᱾ ᱟᱫᱚ ᱩᱱᱤ ᱫᱚ ᱚᱱᱟ ᱵᱷᱤᱰᱤᱭᱳ ᱠᱟᱛᱮ ᱡᱮ ᱠᱚᱲᱟ ᱜᱤᱫᱟᱹᱨ ᱢᱟᱞᱠᱟᱨ ᱠᱟᱱᱟᱭ, ᱩᱱᱤ ᱫᱳᱥᱤ ᱠᱟᱱᱟᱭ, ᱟᱡ ᱫᱟᱫᱟ ᱠᱟᱱᱟᱭ, ᱱᱚᱣᱟ ᱠᱚ ᱵᱷᱤᱰᱤᱭᱳ ᱠᱟᱛᱮ ᱫᱚ ᱩᱱᱤ ᱪᱮᱫ ᱮ ᱢᱮᱱ ᱦᱚᱪᱚᱭᱮᱫ ᱛᱟᱦᱮᱸᱫ? ᱡᱮ ᱥᱮᱨᱣᱟ ᱨᱮᱭᱟᱜ ᱱᱚᱣᱟ ᱵᱷᱤᱛᱨᱤ ᱨᱮᱭᱟᱜ ᱠᱟᱛᱷᱟ ᱠᱚ, ᱯᱚᱭᱥᱟ ᱪᱮᱫ ᱞᱮᱠᱟ ᱞᱮ ᱞᱮᱠᱷᱟᱭ ᱫᱟ, ᱚᱱᱟ ᱥᱚᱦᱚᱭ ᱵᱷᱤᱰᱤᱭᱳ ᱟᱠᱟᱫᱟ᱾ ᱟᱫᱚ ᱱᱚᱣᱟ ᱠᱚᱫᱚ ᱠᱤ ᱩᱱᱤᱭᱟᱜ ᱠᱟᱹᱭ ᱵᱟᱝ ᱠᱟᱱᱟ? ᱩᱱᱤ ᱫᱚ ᱥᱟᱞᱟ ᱥᱟᱯᱷᱟ ᱞᱟᱹᱜᱤᱫ ᱮ ᱫᱩᱲᱩᱵ ᱞᱮᱱᱟ, ᱥᱮ ᱟᱞᱮ ᱪᱮᱫ ᱠᱚᱞᱮ ᱠᱟᱹᱢᱤᱭᱮᱫᱟ ᱚᱱᱟ ᱵᱷᱤᱰᱤᱭᱳ ᱞᱟᱹᱜᱤᱫ ᱮ ᱫᱩᱲᱩᱵ ᱞᱮᱱᱟ? ᱛᱮᱦᱮᱧ ᱡᱩᱫᱤ ᱵᱤᱱ ᱢᱮᱱᱛᱮ ᱢᱤᱫᱴᱟᱝ ᱢᱤᱰᱤᱭᱟ ᱦᱚᱸ ᱡᱩᱫᱤ ᱱᱚᱰᱮ ᱵᱷᱤᱰᱤᱭᱳᱭᱟ, ᱚᱱᱟ ᱦᱚᱸᱛᱚ ᱩᱱᱤᱭᱟᱜ ᱠᱟᱹᱭ ᱠᱟᱱᱟ᱾ ᱱᱚᱣᱟ ᱦᱚᱸᱛᱚ ᱠᱟᱹᱭ ᱠᱟᱱᱟ᱾ ᱵᱤᱱ ᱢᱮᱱᱛᱮ ᱡᱩᱫᱤ ᱟᱵᱮᱱ ᱡᱟᱦᱟᱱᱟᱜ ᱠᱟᱛᱷᱟ ᱟᱵᱮᱱ ᱞᱮᱠᱟ ᱠᱟᱛᱮ ᱯᱟᱥᱱᱟᱭᱟᱵᱮᱱ, ᱚᱱᱟ ᱦᱚᱸᱛᱚ ᱟᱵᱮᱱᱟᱜ ᱠᱟᱹᱭ ᱠᱟᱱᱟ᱾ ᱛᱟᱦᱚᱞᱮ ᱩᱱᱤ ᱡᱮ ᱵᱤᱱ ᱢᱮᱱᱛᱮ ᱚᱱᱟ ᱠᱚᱭ ᱵᱷᱤᱰᱤᱭᱳᱭᱮᱫ ᱛᱟᱦᱮᱸᱫ, ᱟᱨ ᱵᱤᱱ ᱢᱮᱱᱛᱮ ᱡᱮ ᱩᱱᱤ ᱱᱚᱜᱼᱚ ᱱᱚᱝᱠᱟᱱᱟᱜ ᱯᱷᱳᱴᱳᱭᱮᱫ ᱛᱟᱦᱮᱸᱫ, ᱚᱠᱚᱭ ᱚᱠᱚᱭ ᱪᱮᱫ ᱠᱚ ᱢᱮᱱᱫᱟ, ᱱᱚᱣᱟ ᱫᱚ ᱠᱟᱹᱭ ᱵᱟᱝ ᱠᱟᱱ ᱛᱟᱭᱟ? ᱚᱱᱟ ᱠᱟᱹᱭ ᱞᱮᱠᱟᱛᱮ ᱥᱟᱱᱟᱢ ᱫᱤᱥᱩᱣᱟ ᱠᱚᱛᱮ, ᱚᱱᱟ ᱫᱚ ᱯᱟᱨᱥᱚᱱᱟᱞ ᱚᱠᱚᱭ ᱜᱮ ᱵᱟᱝ ᱢᱮᱱ ᱜᱟᱱᱚᱜᱼᱟ᱾ ᱵᱤᱪᱟᱹᱨ ᱟᱪᱟᱨ ᱞᱮᱠᱟᱛᱮ ᱚᱸᱰᱮ ᱛᱤᱸᱜᱩᱭᱮᱱᱟ ᱡᱮ ᱟᱢ ᱫᱚ ᱫᱳᱥᱤ ᱠᱟᱫᱟᱢ, ᱟᱢ ᱫᱚ 5000 ᱴᱟᱠᱟ, ᱚᱠᱚᱭ ᱫᱚᱠᱚ ᱢᱮᱱᱫᱟ ᱵᱟᱝ, 20000 ᱴᱟᱠᱟ ᱞᱟᱜᱟᱜᱼᱟ, ᱚᱠᱚᱭ ᱫᱚᱠᱚ ᱢᱮᱱᱫᱟ 15000 ᱴᱟᱠᱟ ᱞᱟᱜᱟᱜᱼᱟ᱾ ᱚᱸᱰᱮᱱᱟᱜ ᱫᱤᱥᱩᱣᱟ ᱵᱤᱪᱟᱹᱨ ᱨᱮᱫᱚ ᱡᱚᱛᱚ ᱨᱚᱠᱚᱢ ᱜᱟᱞᱢᱟᱨᱟᱣ ᱨᱟᱠᱟᱵ, ᱪᱮᱫᱟᱜ ᱥᱮ ᱫᱳᱥ ᱫᱚ ᱫᱳᱥ ᱜᱮᱠᱚ ᱢᱮᱛᱟᱜᱼᱟ᱾ ᱢᱮᱱᱠᱷᱟᱱ ᱥᱟᱞᱟ ᱜᱚᱴᱟ ᱠᱟᱛᱮ ᱢᱤᱫᱴᱟᱝ ᱢᱤᱢᱟᱝᱥᱟ ᱨᱮ ᱦᱤᱡᱩᱜ ᱦᱩᱭᱩᱜᱼᱟ᱾ ᱛᱚ ᱩᱱᱤᱭᱟᱜ ᱫᱳᱥ ᱞᱮᱠᱟᱛᱮ ᱩᱱᱨᱮ 5000 ᱴᱟᱠᱟ ᱞᱮ ᱦᱟᱛᱟᱣ ᱟᱠᱟᱫ ᱛᱟᱭᱟ᱾ ᱱᱚᱣᱟ ᱫᱚ ᱫᱤᱥᱩᱣᱟ ᱠᱚᱠᱚ ᱵᱤᱪᱟᱹᱨᱟ, ᱫᱳᱥ ᱠᱟᱱ ᱛᱟᱭᱟ ᱥᱮ ᱵᱟᱝ ᱠᱟᱱ ᱛᱟᱭᱟ, ᱠᱷᱟᱹᱨᱟᱹᱭ ᱞᱟᱜ ᱨᱮ ᱮᱢ ᱞᱟᱜᱟᱜᱼᱟ ᱥᱮ ᱵᱟᱝ ᱞᱟᱜᱟᱜᱼᱟ, ᱟᱨ ᱮᱢ ᱞᱟᱜᱟᱜ ᱠᱷᱟᱡ ᱫᱚ ᱪᱮᱫ ᱚᱱᱟ ᱵᱷᱤᱰᱤᱭᱳ ᱠᱟᱛᱮ ᱪᱮᱫ ᱩᱱᱤ ᱫᱚ ᱫᱚᱦᱚ ᱥᱟᱱᱟᱭᱮ ᱠᱟᱱ ᱛᱟᱭᱟ ᱮᱵᱷᱤᱰᱮᱱᱥ ᱫᱤᱥᱚᱢ ᱠᱚ ᱛᱟᱞᱟ ᱱᱚᱣᱟ ᱩᱫᱩᱜ ᱞᱟᱹᱜᱤᱫ? ᱱᱚᱜᱼᱚᱭ ᱥᱟᱶᱛᱟ ᱨᱮᱭᱟᱜ ᱵᱤᱪᱟᱹᱨ ᱟᱪᱟᱨ ᱨᱮᱫᱚ ᱦᱚᱸᱜᱼᱚ ᱱᱚᱝᱠᱟ ᱴᱟᱠᱟ ᱯᱚᱭᱥᱟ ᱨᱮᱭᱟᱜ ᱠᱷᱮᱞ ᱦᱩᱭᱩᱜᱼᱟ᱾ ᱛᱟᱨ ᱢᱟᱱᱮ ᱪᱮᱫ? ᱩᱱᱤ ᱫᱚ ᱥᱟᱶᱛᱟ ᱮᱴᱟᱜ ᱢᱮᱫ ᱛᱮ ᱧᱮᱞ ᱮᱫᱟᱭ, ᱩᱱᱤ ᱫᱚ ᱥᱟᱶᱛᱟ ᱨᱮᱭᱟᱜ ᱥᱮᱨᱣᱟ ᱨᱮᱭᱟᱜ ᱵᱤᱪᱟᱹᱨ ᱟᱪᱟᱨ ᱵᱟᱭ ᱠᱩᱥᱤᱭᱟᱜ ᱠᱟᱱᱟ, ᱠᱟᱡᱮ ᱩᱱᱤ ᱫᱚ ᱫᱳᱥᱤ ᱢᱮᱱᱛᱮ ᱮᱱᱦᱤᱞᱳᱜ ᱞᱮ ᱥᱟᱵ ᱟᱠᱟᱫᱮᱭᱟ᱾ ᱚᱱᱟ ᱫᱚ ᱮᱠᱫᱚᱢ ᱥᱟᱹᱨᱤ ᱠᱟᱛᱷᱟ ᱠᱟᱱᱟ᱾ ᱛᱚ ᱫᱤᱥᱩᱣᱟ ᱠᱚᱠᱚ ᱵᱤᱪᱟᱹᱨᱟ, ᱱᱚᱣᱟ ᱫᱚ ᱟᱞᱮ ᱴᱷᱤᱠ ᱞᱮ ᱠᱟᱹᱢᱤ ᱠᱟᱫᱟ ᱥᱮ ᱵᱟᱹᱲᱤᱡ ᱞᱮ ᱠᱟᱹᱢᱤ ᱠᱟᱫᱟ᱾ ᱢᱟᱱᱮ ᱥᱟᱹᱨᱤ ᱠᱟᱛᱷᱟ ᱵᱩᱡᱷᱟᱹᱣ ᱮᱱᱟ ᱡᱟᱦᱟᱸ ᱞᱮᱠᱟ ᱦᱟᱵᱮ ᱡᱮ ᱱᱚᱰᱮ ᱫᱚ ᱰᱟᱸᱰᱚᱢ ᱨᱮᱱᱟᱜ ᱠᱟᱛᱷᱟ ᱮᱠᱟᱞ ᱜᱮ ᱵᱟᱭ ᱦᱤᱡᱩᱜ ᱠᱟᱱᱟ, ᱢᱮᱱᱠᱷᱟᱱ ᱟᱭᱟᱜ ᱠᱟᱹᱭ ᱞᱮᱠᱟᱛᱮ ᱵᱷᱤᱰᱤᱭᱳᱭ ᱥᱩᱴ ᱞᱮᱜᱼᱟ᱾ ᱟᱪᱪᱷᱟ ᱜᱚᱢᱠᱮ, ᱱᱚᱣᱟ ᱦᱟᱸᱜ ᱵᱷᱤᱰᱤᱭᱳ ᱥᱩᱴ, ᱱᱚᱣᱟ ᱫᱚ ᱦᱟᱸᱜ ᱢᱤᱰᱤᱭᱟ ᱠᱚᱦᱚᱸ ᱵᱟᱯᱮ ᱱᱮᱣᱛᱟ ᱥᱮ ᱵᱟᱠᱚ ᱦᱮᱡ ᱟᱠᱟᱱᱟ, ᱪᱮᱫ ᱠᱟᱨᱚᱱ ᱛᱮ? ᱥᱮ ᱟᱯᱮᱭᱟᱜ ᱢᱟᱱᱟ ᱜᱮ ᱛᱟᱦᱮᱸ ᱠᱟᱱᱟ ᱡᱮ ᱵᱷᱤᱰᱤᱭᱳ ᱥᱩᱴ ᱵᱟᱝ ᱜᱟᱱᱚᱜᱼᱟ? ᱟᱨ ᱵᱷᱤᱰᱤᱭᱳ ᱥᱩᱴ ᱵᱟᱝ ᱜᱟᱱᱚᱜ ᱠᱷᱟᱱ ᱪᱮᱫᱟᱜ ᱵᱟᱝ ᱜᱟᱱᱚᱜᱼᱟ, ᱱᱚᱣᱟ ᱠᱟᱹᱴᱤᱡ ᱵᱮᱱ ᱞᱟᱹᱭᱟ᱾ ᱵᱟᱝ, ᱟᱞᱮᱭᱟᱜ ᱫᱚ ᱚᱱᱠᱟ ᱢᱤᱰᱤᱭᱟ ᱴᱷᱮᱱ ᱫᱚ ᱠᱳᱱᱳ ᱢᱮᱱ ᱫᱚ ᱵᱟᱝ ᱛᱟᱦᱮᱸ ᱠᱟᱱᱟ ᱡᱮ ᱥᱩᱴ ᱵᱟᱝ ᱜᱟᱱᱚᱜᱼᱟ᱾ ᱛᱚᱵᱮ ᱦᱮᱸ, ᱢᱤᱰᱤᱭᱟ ᱠᱚᱴᱷᱮᱱ ᱟᱞᱮ ᱵᱟᱨ ᱵᱟᱨ ᱱᱚᱣᱟ ᱢᱤᱫᱴᱟᱝ ᱟᱨᱫᱟᱥ ᱛᱟᱦᱮᱱᱟ, ᱢᱤᱰᱤᱭᱟ ᱠᱚ ᱚᱲᱮᱡ ᱚᱲᱯᱟᱛ ᱡᱮᱢᱚᱱ ᱥᱟᱹᱨᱤᱭᱟᱜ ᱫᱤᱥᱚᱢ ᱨᱮᱠᱚ ᱯᱟᱥᱱᱟᱭ ᱢᱟ᱾ ᱢᱤᱰᱤᱭᱟ ᱠᱚ ᱦᱤᱡᱩᱜ ᱟᱠᱚ, ᱟᱠᱚ ᱞᱮᱠᱟ ᱠᱟᱛᱮ ᱠᱚ ᱨᱤᱯᱳᱨᱴᱟ ᱟᱨ ᱟᱠᱚ ᱞᱮᱠᱟ ᱠᱟᱛᱮ ᱫᱤᱥᱚᱢ ᱨᱮᱠᱚ ᱯᱟᱥᱱᱟᱣᱟ᱾ ᱪᱮᱫᱟᱜ ᱥᱮ ᱢᱤᱫᱴᱟᱝ ᱵᱤᱪᱟᱹᱨ ᱡᱚᱛᱠᱷᱚᱱ ᱵᱟᱝ ᱥᱟᱞᱟ ᱥᱟᱯᱷᱟᱜᱼᱟ, ᱛᱚᱛ ᱵᱷᱳᱨ ᱢᱤᱫᱴᱟᱝ ᱦᱚᱸ ᱠᱟᱛᱷᱟ ᱥᱟᱹᱨᱤ ᱢᱮᱱᱛᱮ ᱫᱚ ᱵᱟᱝ ᱞᱮᱠᱷᱟ ᱜᱟᱱᱚᱜᱼᱟ᱾ ᱟᱫ ᱯᱮᱸᱫᱽᱲᱟ ᱥᱩᱴ ᱠᱟᱛᱮ ᱢᱤᱰᱤᱭᱟ ᱛᱟᱞᱟᱨᱮ ᱟᱲᱟᱜ ᱠᱟᱜ, ᱱᱚᱣᱟ ᱫᱚ ᱢᱤᱰᱤᱭᱟᱜ ᱦᱚᱸᱧ ᱢᱮᱱᱟ ᱡᱮ ᱠᱟᱹᱢᱤ ᱠᱟᱱ ᱛᱟᱠᱚᱣᱟ, ᱡᱮ ᱚᱲᱮᱡ ᱚᱲᱯᱟᱛ ᱵᱤᱪᱟᱹᱨ ᱵᱟᱝ ᱥᱟᱞᱟ ᱜᱚᱴᱟ ᱞᱮᱱᱠᱷᱟᱱ ᱛᱚᱛ ᱵᱷᱳᱨ ᱚᱱᱟ ᱵᱷᱤᱰᱤᱭᱳ ᱫᱚ ᱟᱵᱮᱱ ᱞᱟᱹᱜᱤᱫ ᱦᱚᱸ ᱢᱤᱪᱷᱟᱹ ᱜᱮᱭᱟ᱾ ᱠᱟᱡᱮ ᱟᱞᱮ ᱞᱮ ᱜᱚᱴᱟ ᱞᱮᱫᱟ, ᱱᱚᱣᱟ ᱜᱟᱞᱢᱟᱨᱟᱣ ᱥᱟᱹᱦᱤ ᱡᱩᱦᱤ ᱞᱮᱱᱠᱷᱟᱱ ᱟᱞᱮ ᱱᱤᱡᱮ ᱢᱤᱰᱤᱭᱟ ᱞᱮ ᱦᱚᱦᱚ ᱟᱠᱚ ᱠᱮᱭᱟ ᱟᱨ ᱢᱤᱰᱤᱭᱟ ᱠᱚ ᱛᱟᱞᱟ ᱟᱞᱮ ᱥᱟᱭᱠᱟᱛᱠᱟᱨ ᱞᱮ ᱮᱢ ᱠᱮᱭᱟ ᱡᱮ ᱱᱚᱜᱼᱚᱭ ᱱᱚᱝᱠᱟ ᱱᱚᱝᱠᱟ ᱞᱮ ᱠᱟᱹᱢᱤ ᱠᱮᱫᱟ, ᱱᱚᱜᱼᱚᱭ ᱠᱩᱲᱤ ᱜᱤᱫᱟᱹᱨ ᱟᱯᱟᱛ ᱱᱚᱝᱠᱟ ᱠᱟᱛᱮ ᱞᱮ ᱨᱟᱠᱟᱵ ᱠᱮᱫᱮᱭᱟ᱾ ᱱᱤᱦᱟᱹᱛ ᱟᱞᱮ ᱠᱚᱴᱷᱮᱱ ᱢᱤᱰᱤᱭᱟ ᱦᱟᱜ ᱡᱳᱜᱟᱡᱳᱜᱽ ᱵᱟᱝ ᱛᱟᱦᱮᱸ ᱠᱟᱱᱟ, ᱵᱟᱠᱷᱟᱱ ᱟᱞᱮᱭᱟᱜ ᱴᱟᱨᱜᱮᱴ ᱛᱟᱦᱮᱸ ᱠᱟᱱᱟ ᱡᱮ ᱵᱩᱲᱦᱤᱰᱤ ᱟᱹᱛᱩ ᱨᱮ ᱡᱟᱦᱟᱸ ᱞᱮᱠᱟ ᱠᱟᱛᱮ ᱞᱮ ᱥᱟᱞᱟ ᱥᱟᱯᱷᱟ ᱠᱮᱫᱮᱭᱟ, ᱚᱱᱟ ᱢᱤᱰᱤᱭᱟ ᱠᱚ ᱛᱟᱞᱟᱛᱮ ᱟᱞᱮ ᱱᱚᱣᱟ ᱠᱟᱵᱷᱟᱨ ᱞᱮ ᱮᱢᱟ, ᱫᱤᱥᱚᱢ ᱠᱚ ᱱᱚᱣᱟ ᱞᱮ ᱢᱮᱥᱮᱡᱽ ᱞᱮ ᱮᱢᱟ ᱡᱮ ᱯᱟᱹᱨᱤᱥ ᱯᱟᱹᱨᱤᱥ ᱡᱩᱨᱤ ᱡᱚᱛᱟ ᱫᱚ ᱵᱟᱝ ᱜᱟᱱᱚᱜᱼᱟ, ᱮᱠᱟᱞ ᱜᱮ ᱵᱟᱝ ᱜᱟᱱᱚᱜᱼᱟ, ᱚᱱᱟ ᱫᱚ ᱟᱹᱰᱤ ᱢᱟᱨᱟᱝ ᱚᱯᱨᱟᱫᱷᱤ ᱥᱮ ᱠᱟᱹᱭ ᱠᱟᱱᱟ᱾ ᱟᱨ ᱵᱟᱹᱠᱤ ᱠᱚ ᱡᱟᱦᱟᱸᱭ ᱥᱚᱢᱟᱡᱽ ᱠᱚ ᱠᱷᱚᱡᱟ, ᱩᱱᱠᱩ ᱫᱚ ᱱᱚᱣᱟ ᱦᱚᱨᱟ ᱛᱮᱜᱮ ᱥᱟᱞᱟ ᱥᱟᱯᱷᱟ ᱠᱟᱛᱮ ᱨᱟᱠᱟᱵ ᱠᱚ ᱦᱩᱭᱩᱜᱼᱟ᱾ ᱱᱚᱣᱟ ᱟᱞᱮᱭᱟᱜ ᱨᱤᱠᱟᱹ ᱛᱟᱦᱮᱸ ᱠᱟᱱᱟ, ᱨᱟᱹᱥᱠᱟᱹ ᱛᱟᱦᱮᱸ ᱠᱟᱱᱟ, ᱢᱮᱱᱠᱷᱟᱱ ᱢᱤᱰᱤᱭᱟ ᱠᱚ ᱥᱚᱸᱜᱮ ᱟᱞᱮᱭᱟᱜ ᱡᱳᱜᱟᱡᱳᱜᱽ ᱵᱟᱝ ᱛᱟᱦᱮᱸ ᱠᱟᱱᱟ᱾ ᱢᱟᱱᱟ ᱵᱟᱨᱚᱱ ᱫᱚ ᱵᱟᱹᱱᱩᱜᱼᱟ, ᱥᱟᱹᱨᱤᱭᱟᱜ ᱯᱟᱥᱱᱟᱭ ᱛᱟᱵᱚᱱ ᱯᱮ, ᱟᱹᱰᱤ ᱜᱮ ᱥᱟᱨᱦᱟᱣ ᱢᱮᱱᱟᱜᱼᱟ᱾ ᱡᱟᱭᱦᱳᱠ, ᱱᱚᱣᱟ ᱢᱟ ᱥᱟᱹᱨᱤ ᱠᱟᱛᱷᱟ ᱠᱟᱱᱟ, ᱠᱟᱨᱚᱱ ᱟᱥᱟᱢᱤ ᱫᱚ ᱟᱥᱟᱢᱤ ᱜᱮ, ᱛᱟᱛᱮ ᱢᱤᱰᱤᱭᱟᱭ ᱠᱟᱹᱭ ᱠᱮᱫ ᱟᱨ ᱯᱟᱨᱜᱟᱱᱟᱭ ᱠᱟᱹᱭ ᱠᱮᱫ, ᱥᱟᱱᱟᱢ ᱦᱚᱲᱟᱜ ᱡᱟᱦᱟᱸ ᱠᱟᱹᱭ ᱠᱟᱱᱟ, ᱚᱱᱟ ᱫᱚ ᱢᱟᱱᱟᱣ ᱵᱟᱛᱟᱣ ᱜᱮ ᱞᱟᱜᱟᱜᱼᱟ᱾